ᱤᱧ ᱵᱟᱹᱧ ᱩᱭᱦᱟᱹᱨ ᱞᱮᱫᱼᱟ ᱡᱮ ᱭᱩᱛᱷ ᱟᱨ ᱥᱴᱩᱰᱮᱱᱴ ᱠᱚᱣᱟᱜ ᱱᱚᱣᱟ ᱥᱛᱷᱤᱛᱤ ᱦᱩᱭᱩᱜᱼᱟ᱾ ᱵᱚᱭᱦᱟ ᱟᱨ ᱢᱤᱥᱤ ᱠᱚ, ᱵᱷᱟᱨᱚᱛ ᱫᱤᱥᱚᱢ ᱟᱨ ᱫᱩᱱᱤᱭᱟᱹ ᱵᱚᱫᱚᱞᱚᱜ ᱠᱟᱱᱟ, ᱢᱮᱱᱠᱷᱟᱱ ᱟᱵᱚ ᱟᱹᱫᱤᱵᱟᱹᱥᱤ ᱫᱚ ᱵᱟᱵᱚ ᱵᱚᱫᱚᱞᱚᱜ ᱠᱟᱱᱟ᱾ ᱢᱟᱲᱟᱝ ᱥᱮᱫ ᱥᱮᱱᱚᱜ ᱡᱟᱭᱜᱟ ᱨᱮ ᱛᱟᱭᱚᱢ ᱥᱮᱫ ᱵᱚ ᱥᱮᱱᱚᱜ ᱠᱟᱱᱟ᱾ ᱡᱤᱣᱤᱫᱚᱜ ᱡᱟᱭᱜᱟ ᱨᱮ ᱜᱩᱡᱩᱜ ᱥᱮᱫ ᱵᱚ ᱥᱮᱱᱚᱜ ᱠᱟᱱᱟ᱾ ᱟᱫᱚ ᱛᱮᱦᱮᱧ ᱫᱚ ᱤᱧ ᱟᱯᱮ ᱛᱟᱞᱟᱨᱮ ᱟᱭᱰᱤᱭᱟ ᱨᱮᱭᱟᱜ ᱠᱟᱛᱷᱟ, ᱪᱮᱫ ᱞᱮᱠᱟᱛᱮ ᱵᱚ ᱡᱩᱢᱤᱫᱚᱜᱼᱟ ᱟᱨ ᱪᱮᱫ ᱞᱮᱠᱟᱛᱮ ᱵᱚ ᱡᱤᱛᱠᱟᱹᱨᱚᱜᱼᱟ, ᱚᱱᱟ ᱢᱤᱫ ᱵᱟᱨ ᱠᱟᱛᱷᱟ ᱟᱯᱮ ᱛᱟᱞᱟᱨᱤᱧ ᱫᱚᱦᱚᱭᱟ, ᱡᱟᱦᱟᱸ ᱟᱯᱮ ᱠᱚ ᱵᱩᱡᱷᱟᱹᱣ ᱫᱚᱨᱠᱟᱨ᱾ ᱚᱱᱟ ᱫᱚ ᱱᱚᱣᱟ ᱠᱟᱱᱟ, ᱤᱝᱞᱤᱥ ᱛᱮᱠᱚ ᱢᱮᱱᱟ, "An idea can change your life if the idea is based on logic and for all the people." ᱚᱱᱟ ᱨᱮᱭᱟᱜ ᱢᱟᱱᱮ ᱟᱭᱰᱤᱭᱟ, ᱟᱭᱰᱤᱭᱟ ᱛᱮᱜᱮ ᱡᱮᱛᱮᱭᱟᱜ ᱡᱤᱱᱤᱥ ᱵᱚᱫᱚᱞᱚᱜᱼᱟ᱾ ᱟᱭᱰᱤᱭᱟ ᱢᱟᱱᱮ ᱵᱤᱪᱟᱹᱨ, ᱟᱭᱰᱤᱭᱟ ᱢᱟᱱᱮ ᱨᱟᱱ, ᱥᱚᱢᱟᱫᱷᱟᱱ ᱨᱮᱭᱟᱜ ᱵᱤᱪᱟᱹᱨ᱾ ᱡᱩᱫᱤ ᱥᱚᱢᱟᱫᱷᱟᱱ ᱨᱮᱭᱟᱜ ᱵᱤᱪᱟᱹᱨ ᱵᱟᱹᱱᱩᱜᱼᱟ ᱟᱢ ᱴᱷᱮᱱ, ᱤᱱᱟᱹᱠᱷᱟᱱ ᱞᱟᱠᱷ ᱞᱟᱠᱷ ᱦᱚᱲ ᱠᱚ ᱡᱟᱣᱨᱟᱜ ᱨᱮᱦᱚᱸ, ᱚᱱᱟ ᱨᱮᱭᱟᱜ ᱩᱫᱟᱦᱚᱨᱚᱱ ᱛᱷᱚᱲᱟᱧ ᱵᱩᱡᱷᱟᱹᱣ ᱯᱮᱭᱟ᱾ ᱵᱟᱝᱜᱟᱞ ᱨᱮ ᱤᱧ ᱥᱟᱱᱛᱟᱲᱤ ᱵᱷᱟᱥᱟ ᱚᱥᱴᱚᱢ ᱛᱟᱹᱞᱤᱠᱟ ᱨᱮ ᱚᱱᱛᱚᱨᱵᱷᱩᱠᱛ ᱮᱱ ᱢᱟᱲᱟᱝ ᱟᱥᱮᱠᱟ ᱟᱹᱰᱤᱜᱟᱱ ᱥᱚᱝᱜᱚᱴᱷᱚᱱ ᱠᱚ ᱥᱟᱞᱟᱜ ᱢᱟᱨᱟᱝ ᱢᱟᱨᱟᱝ ᱢᱤᱪᱷᱤᱞ ᱢᱤᱴᱤᱝ ᱞᱮ ᱦᱩᱭ ᱛᱟᱦᱮᱸᱫ᱾ ᱟᱫᱚ ᱱᱟᱨᱟ ᱠᱚ ᱮᱢ ᱛᱟᱦᱮᱸᱫ, "ᱚᱞ ᱪᱤᱠᱤ ᱫᱚ ᱪᱮᱫ ᱠᱟᱱᱟ? ᱟᱹᱫᱤᱢ ᱠᱚᱣᱟᱜ ᱢᱮᱫ ᱠᱟᱱᱟ᱾" ᱟᱫᱚᱧ ᱠᱩᱞᱤ ᱠᱮᱫ ᱠᱚᱣᱟ ᱡᱮ ᱱᱚᱣᱟ ᱢᱮᱫ ᱫᱚ ᱚᱠᱟᱨᱮ ᱧᱟᱢᱚᱜᱼᱟ? ᱟᱫᱚ ᱠᱚ ᱢᱮᱱᱮᱫᱼᱟ, "ᱱᱚᱣᱟ ᱫᱚ ᱵᱟᱞᱮ ᱵᱟᱰᱟᱭᱟ᱾" ᱠᱟᱛᱷᱟ ᱨᱮᱱᱟᱜ ᱵᱩᱡᱷᱟᱹᱣ ᱯᱮ, ᱢᱮᱫ ᱫᱚ ᱠᱟᱱᱟ, ᱞᱮᱠᱤᱱ ᱚᱠᱟᱨᱮ ᱧᱟᱢᱚᱜᱼᱟ? ᱠᱳᱞᱠᱟᱛᱟ ᱵᱟᱡᱟᱨ ᱪᱮ ᱡᱷᱟᱲᱜᱨᱟᱢ ᱨᱮ ᱪᱮ ᱫᱩᱨᱜᱟᱯᱩᱨ ᱨᱮ? ᱚᱱᱟ ᱢᱮᱫ ᱫᱚ ᱧᱟᱢᱚᱜᱼᱟ ᱵᱷᱟᱨᱚᱛ ᱨᱮᱭᱟᱜ ᱯᱟᱨᱞᱤᱭᱟᱢᱮᱱᱴ ᱟᱨ ᱨᱟᱡᱽᱱᱤᱛᱤᱠ ᱦᱚᱲ ᱛᱮᱜᱮ ᱧᱟᱢᱚᱜᱼᱟ᱾ ᱛᱚ ᱱᱚᱰᱮ ᱫᱚ ᱟᱭᱰᱤᱭᱟ ᱢᱟᱱᱮ ᱫᱚ ᱱᱚᱣᱟ ᱜᱮ ᱡᱮ ᱟᱵᱚ ᱟᱹᱫᱤᱵᱟᱹᱥᱤ ᱵᱚ ᱛᱟᱭᱚᱢ ᱟᱠᱟᱱᱟ, ᱪᱮᱫ ᱞᱮᱠᱟᱛᱮ ᱵᱚ ᱡᱩᱢᱤᱫᱚᱜ ᱟᱨ ᱵᱚ ᱡᱤᱛᱠᱟᱹᱨᱚᱜᱼᱟ ᱞᱟᱜᱮ᱾ ᱟᱨ ᱟᱭᱰᱤᱭᱟ ᱱᱚᱝᱠᱟ ᱦᱩᱭᱩᱜ ᱫᱚᱨᱠᱟᱨ, ᱡᱟᱦᱟᱸᱛᱮ ᱥᱟᱸᱜᱮ ᱦᱚᱲᱟᱜ ᱵᱷᱟᱹᱞᱟᱹᱭ ᱦᱩᱭᱩᱜ ᱢᱟ᱾ ᱟᱫᱚ ᱱᱤᱛ ᱱᱚᱣᱟ ᱠᱟᱛᱷᱟᱧ ᱢᱮᱱ ᱥᱟᱱᱟᱧᱟ ᱡᱮ ᱪᱮᱫᱟᱜ ᱱᱤᱛ ᱦᱟᱹᱵᱤᱡ ᱵᱟᱵᱚ ᱡᱩᱢᱤᱫ ᱫᱟᱲᱮ ᱟᱠᱟᱣᱫᱟ? ᱟᱹᱰᱤ ᱥᱟᱸᱜᱮ ᱟᱹᱫᱤᱵᱟᱹᱥᱤ ᱠᱚᱣᱟᱜ ᱥᱚᱝᱜᱚᱴᱷᱚᱱ ᱢᱮᱱᱟᱜᱼᱟ, ᱥᱟᱸᱜᱮ ᱟᱹᱫᱤᱵᱟᱹᱥᱤ ᱞᱤᱰᱟᱨ ᱢᱮᱱᱟᱜ ᱠᱚᱣᱟ, ᱯᱟᱨᱴᱤ ᱢᱮᱱᱟᱜᱼᱟ, ᱟᱨ ᱟᱹᱰᱤ ᱥᱟᱸᱜᱮ ᱟᱹᱫᱤᱵᱟᱹᱥᱤ ᱰᱟᱠᱛᱟᱨ, ᱤᱧᱡᱤᱱᱤᱭᱟᱨ, ᱚᱯᱷᱤᱥᱟᱨ, ᱯᱨᱚᱯᱷᱮᱥᱚᱨ, ᱩᱠᱤᱞ ᱦᱚᱸ ᱢᱮᱱᱟᱜ ᱠᱚᱣᱟ᱾ ᱞᱮᱠᱤᱱ ᱱᱤᱛ ᱦᱟᱹᱵᱤᱡ ᱟᱵᱚ ᱟᱵᱚᱣᱟᱜ ᱫᱷᱚᱨᱚᱢ ᱢᱟᱱᱚᱛ ᱵᱟᱵᱚ ᱧᱟᱢ ᱟᱠᱟᱫᱟ, ᱵᱷᱟᱥᱟ ᱵᱟᱭ ᱞᱟᱹᱜᱩᱜ ᱠᱟᱱᱟ, ST ᱡᱩᱲᱩ ᱵᱟᱵᱚ ᱧᱟᱢ ᱟᱠᱟᱫᱟ, ᱡᱩᱲᱩ ᱦᱚᱸ ᱵᱟᱝᱜᱟᱞ ᱨᱮ ᱯᱷᱮᱠ ᱥᱟᱨᱴᱤᱯᱷᱤᱠᱮᱴ ᱧᱩᱛᱩᱢ ᱛᱮᱠᱚ ᱨᱮᱡ ᱵᱚᱱ ᱠᱟᱱᱟ᱾ ᱟᱨ ᱡᱷᱟᱲᱠᱷᱚᱸᱰ ᱫᱤᱥᱚᱢ ᱟᱹᱫᱤᱵᱟᱹᱥᱤ ᱠᱚᱣᱟᱜ ᱜᱟᱲ ᱠᱟᱱᱟ᱾ ᱛᱮᱦᱮᱧ ᱚᱱᱟ ᱜᱟᱲ ᱠᱚ ᱨᱮᱡ ᱵᱷᱟᱹᱱᱩᱡᱮᱫ ᱠᱚᱣᱟ᱾ ᱟᱹᱫᱤᱵᱟᱹᱥᱤ ᱚᱸᱰᱮ ᱢᱟᱹᱞᱤᱠ ᱵᱮᱱᱟᱜ ᱫᱚᱨᱠᱟᱨ᱾ ᱚᱠᱚᱭ ᱠᱚ ᱞᱮᱠᱟ ᱵᱚ ᱥᱟᱡᱟᱣ ᱟᱠᱟᱱᱟ? आदिवासी को झारखंड में मालिक बनना चाहिए, भिखारी बना हुआ। ᱛᱚ ᱱᱚᱣᱟ ᱠᱚᱨᱮᱱᱟᱜ ᱠᱟᱨᱚᱱ ᱫᱚ ᱪᱮᱫ ᱠᱟᱱᱟ? ᱠᱟᱨᱚᱱ ᱫᱚ ᱠᱟᱱᱟ, ᱟᱵᱚ ᱟᱹᱫᱤᱵᱟᱹᱥᱤ ᱫᱚ ᱛᱮᱦᱮᱧ ᱦᱚᱸ ᱢᱟᱨᱮ ᱩᱭᱦᱟᱹᱨ, ᱢᱟᱨᱮ ᱰᱟᱦᱟᱨ ᱨᱮ ᱢᱮᱱᱟᱜ ᱠᱚᱣᱟ᱾ ᱱᱚᱣᱟ ᱫᱚ ᱟᱭᱰᱤᱭᱟ ᱨᱮᱭᱟᱜ ᱠᱟᱛᱷᱟ ᱠᱟᱱᱟ, ᱛᱷᱚᱲᱟ ᱥᱚᱝᱠᱷᱮᱯ ᱛᱤᱧ ᱵᱩᱡᱷᱟᱹᱣ ᱯᱮᱭᱟ᱾ ᱢᱟᱨᱮ ᱩᱭᱦᱟᱹᱨ ᱢᱟᱱᱮ ᱟᱹᱫᱤᱵᱟᱹᱥᱤ ᱫᱚ ᱪᱮᱫ ᱮ ᱜᱟᱞᱢᱟᱨᱟᱣ ᱠᱟᱱᱟ? ᱟᱵᱚ ᱫᱚ ᱥᱮᱫᱟᱭ ᱞᱮᱠᱟ ᱜᱮᱵᱚ ᱛᱟᱦᱮᱱᱟ, ᱟᱵᱚ ᱫᱚ ᱵᱟᱵᱚ ᱨᱟᱡᱽᱱᱤᱛᱤᱭᱟ᱾ ᱟᱫᱚ ᱡᱷᱟᱲᱠᱷᱚᱸᱰ ᱨᱮᱱ ᱟᱹᱫᱤᱵᱟᱹᱥᱤ ᱦᱚᱸ ᱡᱷᱟᱲᱠᱷᱚᱸᱰ ᱨᱟᱡᱽ ᱧᱟᱢ ᱮᱱ ᱛᱮᱦᱚᱸ ᱪᱮᱫ ᱠᱚ ᱜᱟᱞᱢᱟᱨᱟᱣ ᱠᱟᱱᱟ? ᱟᱵᱚ ᱫᱚ ᱥᱮᱫᱟᱭ ᱞᱮᱠᱟ ᱜᱮᱵᱚ ᱛᱟᱦᱮᱱᱟ᱾ ᱥᱮᱫᱟᱭ ᱞᱮᱠᱟ ᱢᱟᱱᱮ ᱫᱚ ᱪᱮᱫ? ᱥᱟᱦᱟᱱ ᱥᱟᱠᱟᱢ ᱫᱟᱹᱛᱟᱹᱣᱱᱤ ᱜᱮᱵᱚ ᱟᱹᱠᱷᱨᱤᱧᱟ, ᱦᱟᱺᱰᱤ ᱵᱚ ᱟᱹᱠᱷᱨᱤᱧᱟ, ᱦᱟᱥᱟ ᱞᱟ ᱫᱷᱤᱨᱤ ᱯᱚᱥᱟᱜ ᱨᱮᱭᱟᱜ ᱠᱟᱹᱢᱤ ᱜᱮᱵᱚ ᱠᱟᱹᱢᱤᱭᱟ, ᱟᱨ ᱨᱮᱡᱟ ᱠᱩᱞᱤ ᱜᱮᱵᱚ ᱵᱮᱱᱟᱣ ᱠᱚᱜᱼᱟ᱾ ᱟᱨ ᱱᱚᱠᱨᱤ ᱪᱟᱹᱠᱨᱤ ᱫᱚ ᱫᱤᱠᱩ, ᱟᱨ ᱟᱵᱚ ᱫᱚ ᱦᱟᱥᱟ ᱞᱟ ᱫᱷᱤᱨᱤ ᱯᱚᱥᱟᱜ᱾ ᱱᱚᱣᱟ ᱜᱮ ᱥᱮᱫᱟᱭ ᱩᱭᱦᱟᱹᱨ᱾ ᱱᱚᱣᱟ ᱫᱚ ᱟᱹᱫᱤᱵᱟᱹᱥᱤ ᱵᱟᱠᱚ ᱩᱭᱦᱟᱹᱨ ᱠᱮᱭᱟ᱾ ᱨᱟᱡᱽ ᱧᱟᱢ ᱠᱟᱛᱮ 22 ᱥᱟᱞ ᱦᱩᱭᱮᱱᱟ, ᱡᱷᱟᱲᱠᱷᱚᱸᱰ ᱨᱮ ᱟᱵᱚ ᱢᱟᱹᱞᱤᱠ ᱵᱮᱱᱟᱜ ᱦᱩᱭᱩᱜᱼᱟ᱾ ᱯᱩᱞᱤᱥ ᱨᱮᱭᱟᱜ ᱠᱟᱹᱢᱤ, ᱥᱤᱠᱠᱷᱚᱠ ᱨᱮᱭᱟᱜ, ᱚᱯᱷᱤᱥ ᱨᱮᱭᱟᱜ, ᱫᱟᱨᱳᱜᱟ, ᱡᱮᱛᱮᱭᱟᱜ ᱠᱟᱹᱢᱤ, ᱵᱤᱡᱽᱱᱮᱥ, ᱵᱮᱯᱟᱨ, ᱴᱷᱮᱠᱟᱫᱟᱨ ᱨᱮ ᱟᱹᱫᱤᱵᱟᱹᱥᱤ ᱵᱚ ᱢᱟᱹᱞᱤᱠᱚᱜᱼᱟ, ᱱᱚᱣᱟ ᱵᱚᱦᱚᱜ ᱨᱮᱜᱮ ᱵᱟᱹᱱᱩᱜᱼᱟ᱾ ᱟᱨ ᱥᱮᱫᱟᱭ ᱞᱮᱠᱟ ᱢᱟᱱᱮ ᱟᱵᱚ ᱫᱚ ᱮᱱᱮᱡ ᱥᱮᱨᱮᱧ, ᱨᱟᱹᱥᱠᱟᱹ ᱨᱚᱢᱚᱡᱽ, ᱡᱚᱢ ᱧᱩ, ᱯᱤᱠᱱᱤᱠ, ᱯᱷᱩᱴᱵᱚᱞ ᱨᱮᱜᱮ ᱵᱚ ᱛᱟᱦᱮᱱᱟ᱾ ᱠᱚᱲᱟ ᱠᱩᱲᱤ ᱯᱷᱩᱴᱵᱚᱞ ᱮᱱᱮᱡ ᱨᱮᱜᱮ ᱢᱮᱱᱟᱜ ᱠᱚᱣᱟ, ᱯᱟᱛᱟ ᱫᱟᱬᱟᱱ ᱨᱮᱜᱮ ᱢᱮᱱᱟᱜ ᱠᱚᱣᱟ, ᱯᱤᱠᱱᱤᱠ ᱡᱚᱢ ᱨᱮᱜᱮ ᱢᱮᱱᱟᱜ ᱠᱚᱣᱟ, ᱨᱟᱹᱥᱠᱟᱹ ᱨᱚᱢᱚᱡᱽ ᱨᱮᱜᱮ᱾ ᱟᱨ ᱞᱟᱠᱷ ᱞᱟᱠᱷ ᱱᱚᱠᱨᱤ ᱡᱷᱟᱲᱠᱷᱚᱸᱰ ᱨᱮ ᱫᱤᱠᱩ ᱜᱷᱩᱥ ᱦᱟᱛᱟᱣ ᱠᱟᱛᱮ ᱠᱚ ᱤᱫᱤ ᱡᱚᱝ ᱠᱟᱱᱟ᱾ ᱟᱨ ᱟᱹᱫᱤᱵᱟᱹᱥᱤ ᱫᱚ ᱯᱟᱛᱟ, ᱯᱷᱩᱴᱵᱚᱞ ᱫᱟᱬᱟᱱ ᱨᱮᱜᱮ ᱢᱮᱱᱟᱭᱟ᱾ ᱱᱚᱣᱟ ᱜᱮ ᱢᱟᱨᱮ ᱩᱭᱦᱟᱹᱨ᱾ ᱟᱫᱚ ᱢᱟᱨᱮ ᱩᱭᱦᱟᱹᱨ ᱨᱮᱜᱮᱢ ᱛᱟᱦᱮᱱᱟ, ᱤᱱᱟᱹᱠᱷᱟᱱ ᱡᱷᱟᱲᱠᱷᱚᱸᱰ ᱨᱟᱡᱽ ᱧᱟᱢ ᱠᱟᱛᱮ ᱦᱚᱸ ᱪᱟᱠᱚ ᱫᱩᱲᱩᱵ, ᱥᱟᱱᱛᱟᱞᱤ ᱵᱷᱟᱥᱟ 8 ᱥᱤᱰᱩᱞ ᱠᱟᱛᱮ ᱦᱚᱸ ᱪᱟᱠᱚ ᱫᱩᱲᱩᱵ, CNT ST ᱠᱟᱹᱱᱩᱱ ᱱᱩᱭ ᱥᱤᱫᱩ ᱢᱩᱨᱢᱩ ᱛᱮᱦᱮᱧ ᱢᱟᱨᱟᱝ ᱯᱷᱳᱴᱳ ᱵᱚ ᱞᱟᱜᱟᱣ ᱠᱮᱫᱮᱭᱟ᱾ ᱵᱤᱨᱥᱟ ᱢᱩᱱᱰᱟ ᱛᱮᱠᱚ ᱞᱟᱹᱲᱦᱟᱹᱭ ᱞᱮᱫ ᱛᱮ ᱦᱟᱥᱟ ᱵᱟᱧᱪᱟᱣ ᱨᱮᱭᱟᱜ ᱠᱟᱹᱱᱩᱱ ᱵᱮᱱᱟᱣ ᱮᱱᱟ᱾ ᱜᱚᱴᱟ ᱦᱟᱥᱟ ᱠᱚ ᱨᱮᱡ ᱵᱷᱟᱹᱜᱤ ᱠᱮᱫ ᱠᱚᱣᱟ᱾ ᱠᱟᱨᱚᱱ ᱚᱱᱟ ᱨᱮᱭᱟᱜ ᱪᱟᱨᱪᱟ ᱫᱚ ᱟᱹᱛᱩ ᱟᱹᱛᱩ ᱨᱮ ᱵᱟᱭ ᱦᱩᱭᱩᱜ ᱠᱟᱱᱟ᱾ ᱟᱵᱚᱨᱮᱱ ᱢᱟᱹᱡᱷᱤ ᱦᱟᱲᱟᱢ ᱫᱚ ᱵᱷᱟᱥᱟ ᱨᱮᱭᱟᱜ, ᱫᱷᱚᱨᱚᱢ ᱨᱮᱭᱟᱜ, ᱦᱟᱥᱟ ᱨᱮᱭᱟᱜ, ᱱᱚᱠᱨᱤ ᱨᱮᱭᱟᱜ, ᱰᱚᱢᱤᱥᱟᱭᱤᱞ, ᱟᱨᱟᱠᱥᱚᱱ ᱪᱮᱫ ᱦᱚᱸ ᱵᱟᱠᱚ ᱵᱟᱰᱟᱭᱟ᱾ ᱛᱚ ᱥᱟᱸᱜᱮ ᱦᱚᱲ ᱢᱟᱨᱮ ᱩᱭᱦᱟᱹᱨ ᱨᱮᱜᱮ ᱢᱮᱱᱟᱜ ᱠᱚᱣᱟ᱾ ᱟᱨᱦᱚᱸ ᱱᱚᱱ ᱯᱚᱞᱤᱴᱤᱠᱟᱞ ᱠᱟᱛᱷᱟᱧ ᱵᱩᱡᱷᱟᱹᱣ ᱯᱮᱭᱟ᱾ ᱰᱟᱠᱛᱟᱨ ᱵᱷᱤᱢᱨᱟᱣ ᱟᱢᱵᱮᱫᱠᱟᱨ ᱵᱷᱟᱨᱚᱛ ᱨᱮᱭᱟᱜ ᱥᱚᱝᱵᱤᱫᱷᱟᱱ ᱮ ᱵᱮᱱᱟᱣ ᱠᱮᱫᱟ᱾ ᱟᱨ ᱮ ᱞᱟᱹᱭ ᱠᱮᱜᱼᱟ, ᱥᱚᱝᱵᱤᱫᱷᱟᱱ ᱛᱮᱜᱮ ᱵᱟᱧᱪᱟᱣᱟ, ᱥᱚᱝᱵᱤᱫᱷᱟᱱ ᱟᱨ ᱨᱟᱡᱽᱱᱤᱛᱤ ᱛᱮᱜᱮ ᱟᱵᱚ ᱵᱚ ᱵᱟᱧᱪᱟᱜᱼᱟ᱾ ᱟᱨ ᱟᱵᱚᱨᱮᱱ ᱥᱟᱸᱜᱮ ᱥᱚᱝᱜᱚᱴᱷᱚᱱ, ᱪᱟᱦᱮ ᱟᱥᱮᱠᱟ ᱦᱩᱭᱩᱜ, ᱢᱟᱹᱡᱷᱤ ᱯᱟᱨᱜᱟᱱᱟ ᱢᱟᱦᱟᱞ ᱦᱩᱭᱩᱜ, ᱨᱟᱭᱴᱟᱨᱥ ᱚᱨᱜᱟᱱᱟᱭᱡᱮᱥᱚᱱ ᱦᱩᱭᱩᱜ, ᱪᱮ ᱚᱞ ᱯᱟᱲᱦᱟᱣ ᱱᱚᱠᱨᱤ ᱪᱟᱹᱠᱨᱤ ᱣᱟᱞᱟ ᱦᱚᱲ ᱠᱚ, ᱪᱮᱫ ᱠᱚ ᱜᱟᱞᱢᱟᱨᱟᱣᱟ? ᱜᱚᱢᱠᱮ, ᱟᱵᱚ ᱫᱚ ᱱᱚᱱ ᱯᱚᱞᱤᱴᱤᱠᱟᱞ, ᱥᱚᱢᱟᱡᱽ ᱨᱮ ᱨᱟᱡᱽᱱᱤᱛᱤ ᱵᱟᱵᱚ ᱜᱟᱞᱢᱟᱨᱟᱣᱟ᱾ ᱨᱟᱡᱽᱱᱤᱛᱤ ᱵᱚ ᱜᱟᱞᱢᱟᱨᱟᱣ ᱞᱮᱠᱷᱟᱱ ᱫᱚ ᱟᱹᱛᱩ ᱫᱚ ᱟᱫ ᱦᱩᱭᱩᱜᱼᱟ᱾ ᱱᱚᱣᱟ ᱮᱠᱫᱚᱢ ᱢᱤᱛᱷᱭᱟ ᱠᱟᱛᱷᱟ, ᱴᱷᱚᱠ ᱠᱟᱛᱷᱟ, ᱵᱟᱹᱲᱤᱡ ᱠᱟᱛᱷᱟ ᱠᱟᱱᱟ᱾ ᱟᱨᱮ, ᱵᱟᱝᱜᱟᱞ ᱨᱮ ᱵᱟᱝᱜᱟᱞᱤ ᱠᱚ ᱟᱹᱰᱤᱜᱟᱱ ᱯᱟᱨᱴᱤ, ᱟᱹᱰᱤᱜᱟᱱ ᱥᱚᱝᱜᱚᱴᱷᱚᱱ ᱨᱮᱠᱚ ᱦᱟᱹᱴᱤᱧ ᱟᱠᱟᱱᱟ, ᱞᱮᱠᱤᱱ ᱟᱠᱚᱣᱟᱜ ᱠᱩᱠᱢᱩ ᱟᱢᱟᱫᱮᱨ ᱥᱳᱱᱟᱨ ᱵᱟᱝᱞᱟ᱾ ᱡᱚᱠᱷᱚᱱ ᱵᱟᱝᱜᱟᱞᱤ ᱵᱷᱟᱥᱟ, ᱥᱚᱝᱥᱠᱨᱤᱛᱤ, ᱫᱷᱚᱨᱢᱚ ᱟᱨ ᱟᱠᱚᱣᱟᱜ ᱤᱛᱤᱦᱟᱥ, ᱟᱠᱚᱣᱟᱜ ᱜᱚᱣᱨᱚᱵ ᱪᱮᱛᱟᱱ ᱨᱮ ᱦᱟᱢᱞᱟ ᱦᱩᱭᱩᱜᱼᱟ, ᱵᱤᱡᱮᱯᱤ, ᱠᱚᱝᱜᱨᱮᱥ, ᱴᱤᱮᱢᱥᱤ, ᱥᱤᱯᱤᱮᱢ ᱡᱮᱛᱮ ᱠᱚ ᱢᱤᱫᱚᱜᱼᱟ᱾ ᱥᱟᱱᱛᱟᱲ ᱥᱮ ᱟᱹᱫᱤᱵᱟᱹᱥᱤ ᱫᱚ ᱫᱷᱚᱨᱚᱢ ᱨᱮᱡᱚᱜ, ᱵᱷᱟᱥᱟ ᱨᱮᱡᱚᱜ, ᱦᱟᱥᱟ ᱨᱮᱡᱚᱜ, ᱤᱡᱽᱡᱚᱛ ᱨᱮᱡᱚᱜ, ᱩᱱᱤ ᱫᱚ ᱵᱟᱭ ᱵᱤᱪᱟᱹᱨ ᱫᱟᱲᱮᱭᱟᱜᱼᱟ᱾ ᱢᱮᱱᱟ, "ये सब बात करेंगे तो राजनीति हो जाएगा, ᱛᱟᱦᱞᱮ ᱢᱟᱨᱚ ᱛᱚ᱾" ᱟᱫᱚ ᱱᱚᱣᱟ ᱵᱚᱠᱟ ᱵᱚᱱᱫᱚᱨ ᱫᱚ ᱵᱮᱱᱟᱣ ᱟᱠᱟᱱᱟ᱾ ᱡᱟᱦᱟᱸᱭ ᱠᱚᱠᱚ ᱨᱚᱲᱮᱫᱼᱟ, ᱟᱵᱚ ᱫᱚ ᱵᱟᱵᱚ ᱨᱟᱡᱽᱱᱤᱛᱤᱭᱟ, ᱤᱧ ᱫᱩᱧ ᱢᱮᱱᱟ, ᱱᱩᱠᱩ ᱫᱚᱠᱚ ᱵᱟᱹᱭᱨᱤ ᱠᱟᱱᱟ ᱟᱹᱫᱤᱵᱟᱹᱥᱤ ᱫᱚ᱾ ᱱᱩᱠᱩ ᱵᱚᱱ ᱧᱮᱞ ᱩᱨᱩᱢ ᱠᱚᱣᱟ᱾ बगैर राजनीति के कोई हिस्सा आपको नहीं मिलेगा। धर्म का हिस्सा भी ये नरेंद्र मोदी और राष्ट्रपति द्रौपदी मुर्मू फैसला नहीं करेगा, हम लोग को नहीं मिलेगा। जितना रैली मीटिंग करो, रेल रोको, ये राजनीतिक फैसला है। ᱛᱚ ᱟᱵᱚᱨᱮᱱ ᱟᱹᱰᱤᱜᱟᱱ ᱟᱹᱭᱩᱨᱤᱭᱟᱹ, ᱟᱹᱰᱤᱜᱟᱱ ᱪᱟᱹᱠᱨᱤᱡᱤᱵᱤ, ᱟᱹᱰᱤᱜᱟᱱ ᱥᱚᱝᱜᱚᱴᱷᱚᱱ ᱪᱮᱫ ᱠᱚ ᱜᱟᱞᱢᱟᱨᱟᱣᱟ, ᱟᱵᱚ ᱫᱚ ᱥᱮᱫᱟᱭ ᱞᱮᱠᱟᱜᱮ, ᱟᱵᱚ ᱫᱚ ᱵᱟᱵᱚ ᱨᱟᱡᱽᱱᱤᱛᱤᱭᱟ᱾ ᱚᱱᱟᱛᱮ ᱤᱧ ᱢᱤᱫᱴᱮᱱ ᱤᱧ ᱨᱚᱲ ᱠᱮᱜᱼᱟ, ᱫᱮᱞᱟ ᱵᱚᱱ ᱢᱟᱨᱮ ᱩᱭᱦᱟᱹᱨ ᱢᱟᱨᱮ ᱰᱟᱦᱟᱨ ᱵᱚ ᱵᱟᱹᱜᱤᱭᱟ, ᱱᱟᱣᱟ ᱩᱭᱦᱟᱹᱨ ᱱᱟᱣᱟ ᱰᱟᱦᱟᱨ ᱵᱚ ᱟᱯᱱᱟᱨᱟ᱾ ᱛᱚ ᱱᱟᱣᱟ ᱩᱭᱦᱟᱹᱨ ᱫᱚ ᱪᱮᱫ ᱠᱟᱱᱟ? ᱦᱚᱲ ᱡᱩᱢᱤᱫ, ᱡᱚᱢ, ᱦᱚᱲ ᱡᱩᱢᱤᱫ, ᱥᱚᱢᱟᱱ ᱡᱤᱛᱠᱟᱹᱨ᱾ ᱢᱟᱱᱮ ᱦᱚᱲᱟᱜ ᱡᱩᱢᱤᱫ, ᱦᱚᱲ ᱡᱩᱢᱤᱫ ᱢᱟᱱᱮ ᱨᱟᱡᱽᱱᱤᱛᱤᱠ ᱠᱟᱛᱷᱟᱢ ᱵᱩᱡᱷᱟᱹᱣᱟ, ᱤᱱᱟᱹ ᱠᱷᱟᱱᱮᱢ ᱡᱤᱛᱠᱟᱹᱨᱚᱜᱼᱟ᱾ ᱟᱫᱚ ᱱᱤᱛ ᱫᱚ ᱱᱚᱣᱟ ᱜᱮ ᱠᱟᱱᱟ ᱱᱟᱣᱟ ᱵᱤᱪᱟᱹᱨ᱾ ᱫᱮᱞᱟ ᱵᱚᱱ ᱡᱮᱛᱮ ᱦᱚᱲ, ᱦᱚᱲ ᱡᱩᱢᱤᱫ ᱟᱨ ᱦᱚᱲ ᱡᱩᱢᱤᱫ ᱨᱮᱭᱟᱜ ᱠᱟᱛᱷᱟ ᱵᱚ ᱵᱤᱪᱟᱹᱨᱟ, ᱡᱩᱢᱤᱫ ᱞᱮᱱᱠᱷᱟᱱ ᱜᱮᱵᱚ ᱡᱤᱛᱠᱟᱹᱨᱚᱜᱼᱟ᱾ ᱟᱨ ᱱᱟᱣᱟ ᱰᱟᱦᱟᱨ ᱫᱚ ᱪᱮᱫ ᱠᱟᱱᱟ? ᱱᱟᱣᱟ ᱮᱡᱮᱱᱰᱟ᱾ ᱚᱱᱟ ᱨᱮᱭᱟᱜ ᱢᱟᱱᱮ ᱦᱩᱭᱩᱜ ᱠᱟᱱᱟ ᱡᱮ ᱢᱟᱨᱮ ᱮᱡᱮᱱᱰᱟ ᱫᱚ ᱛᱟᱦᱮᱸ ᱠᱟᱱᱟ ᱨᱩᱢᱩᱜ, ᱵᱩᱞᱩᱜ, ᱰᱟᱸᱰᱚᱢ, ᱵᱟᱨᱚᱱ, ᱰᱟᱹᱱ ᱯᱟᱱᱛᱮ, ᱦᱤᱸᱥᱟᱹ ᱥᱩᱭᱟᱹ, ᱦᱚᱲ ᱠᱤᱨᱤᱧ ᱟᱹᱠᱷᱨᱤᱧ, ᱟᱹᱫᱤᱵᱟᱹᱥᱤ ᱢᱚᱦᱤᱞᱟ ᱵᱤᱨᱳᱫᱷᱤ ᱢᱟᱱᱚᱥᱤᱠᱛᱟ, ᱟᱨ ᱟᱹᱛᱩ ᱟᱹᱛᱩ ᱨᱮ ᱥᱟᱸᱜᱮ ᱢᱩᱨᱩᱡ ᱵᱩᱞ ᱢᱟᱛᱟᱞ ᱢᱟᱹᱡᱷᱤ ᱯᱟᱨᱜᱟᱱᱟ ᱠᱚ ᱜᱚᱲᱟ ᱠᱟᱠᱚ ᱢᱮ ᱟᱨ ᱜᱩᱡᱩᱜ ᱢᱮ᱾ ᱠᱟᱱᱟ ᱪᱮ ᱵᱟᱝ ᱜᱮ? ᱢᱟᱥᱮ ᱞᱟᱹᱭ ᱯᱮ᱾ ᱱᱚᱣᱟ ᱠᱚ ᱵᱚᱫᱚᱞᱟ ᱪᱮ ᱵᱟᱝ ᱜᱮ? ᱵᱚᱫᱚᱞ ᱛᱮ ᱦᱩᱭᱩᱜᱼᱟ᱾ ᱛᱤᱱᱟᱹᱜ ᱦᱚᱲ ᱯᱮ ᱢᱮᱱᱟ ᱵᱚᱫᱚᱞ ᱟᱵᱚ? ᱛᱤ ᱨᱟᱠᱟᱵ ᱯᱮ ᱥᱮ᱾ ᱴᱷᱤᱠ ᱜᱮᱭᱟ᱾ ᱛᱚ ᱟᱵᱚ ᱱᱤᱛ ᱱᱟᱣᱟ ᱰᱟᱦᱟᱨ ᱪᱮᱫ ᱵᱚ ᱢᱮᱱᱮᱫᱼᱟ? ᱞᱟᱜᱮ ᱵᱚ ᱡᱩᱢᱤᱫᱚᱜᱼᱟ, ᱦᱚᱲ ᱡᱩᱢᱤᱫ, ᱦᱚᱲ ᱡᱩᱢᱤᱫ, ᱟᱨ ᱱᱤᱛᱚᱜ ᱫᱷᱚᱨᱚᱢ ᱡᱩᱢᱤᱫ ᱦᱚᱸ᱾ पहले हम लोगों ने कहा कि जन एकता और वोट एकता, अभी धर्म एकता भी बनाना है। ठीक है कि नहीं? जब तीन एकता बनेगा, आपको सब चीज मिलेगा। भारत देश को देना पड़ेगा। ᱛᱚ ᱱᱚᱣᱟ ᱠᱟᱛᱷᱟ ᱜᱮ ᱟᱵᱚᱣᱟᱜ ᱱᱟᱣᱟ ᱵᱤᱪᱟᱹᱨ ᱟᱨ ᱱᱟᱣᱟ ᱰᱟᱦᱟᱨ ᱫᱚ ᱪᱮᱫ ᱠᱟᱱᱟ? ᱞᱟᱜᱮ ᱵᱚ ᱡᱩᱢᱤᱫᱚᱜᱼᱟ ᱟᱨ ᱟᱵᱚᱣᱟᱜ ᱦᱟᱥᱟ ᱢᱟᱱᱮ ᱡᱟᱢᱤᱱ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱟᱨ ᱥᱚᱝᱵᱤᱫᱷᱟᱱ ᱨᱮ ᱡᱟᱦᱟᱸ ᱛᱤᱱᱟᱹᱜ ᱡᱩᱲᱩ ᱢᱮᱱᱟᱜᱼᱟ, ᱱᱚᱣᱟ ᱵᱚ ᱡᱤᱛᱠᱟᱹᱨᱟ᱾ ᱟᱨ ᱱᱚᱣᱟ ᱵᱚ ᱡᱤᱛᱠᱟᱹᱨ ᱫᱟᱲᱮᱭᱟᱜᱼᱟ, ᱤᱧ ᱞᱟᱹᱭ ᱟᱯᱮ ᱠᱟᱱᱟ᱾ ᱱᱤᱛ ᱫᱚ ᱥᱚᱢᱚᱭ ᱠᱚᱢ ᱜᱮᱭᱟ, ᱟᱵᱚ ᱦᱚᱲ ᱟᱹᱰᱤ ᱵᱚ ᱥᱟᱸᱜᱮ ᱜᱮᱭᱟ᱾ ᱠᱷᱟᱹᱞᱤ ᱵᱤᱪᱟᱹᱨ ᱵᱚᱫᱚᱞ ᱞᱮᱱᱠᱷᱟᱱ ᱜᱮ ᱟᱨ ᱮᱡᱮᱱᱰᱟ ᱵᱚᱫᱚᱞ ᱞᱮᱱᱠᱷᱟᱱ ᱜᱮ ᱟᱵᱚ ᱵᱚ ᱡᱤᱛᱠᱟᱹᱨᱚᱜᱼᱟ᱾ ᱟᱫᱚ ᱱᱚᱣᱟ ᱪᱮᱛᱟᱱ ᱨᱮ ᱱᱤᱛ ᱫᱚ ᱟᱨ ᱢᱤᱫᱴᱮᱱ ᱠᱟᱛᱷᱟᱧ ᱫᱚᱦᱚᱭᱟ ᱡᱮ ᱪᱮᱫᱟᱜ ᱥᱟᱸᱜᱮ ᱦᱚᱲ ᱵᱟᱵᱚ ᱡᱩᱢᱤᱫᱚᱜ ᱠᱟᱱᱟ ᱟᱨ ᱪᱮᱫ ᱠᱟᱨᱚᱱ ᱛᱮ ᱦᱟᱥᱟ ᱵᱷᱟᱥᱟ ᱡᱟᱹᱛᱤ ᱫᱷᱚᱨᱚᱢ ᱵᱟᱵᱚ ᱵᱟᱧᱪᱟᱣ ᱫᱟᱲᱮᱭᱟᱜ ᱠᱟᱱᱟ, ᱱᱚᱣᱟ ᱠᱟᱛᱷᱟ ᱛᱷᱚᱲᱟ ᱟᱯᱮ ᱵᱤᱪᱟᱹᱨ ᱯᱮᱭᱟ ᱠᱟᱨᱚᱱ ᱢᱮᱱᱟᱜᱼᱟ ᱯᱷᱚᱨᱢᱩᱞᱟ ᱞᱮᱠᱟ᱾ ᱯᱟᱹᱦᱤᱞᱟ ᱫᱚ ᱦᱩᱭᱩᱜ ᱠᱟᱱᱟ ᱡᱮ ᱟᱹᱫᱤᱵᱟᱹᱥᱤ ᱥᱚᱢᱟᱡᱽ ᱡᱩᱫᱤ ᱵᱟᱧᱪᱟᱣ ᱥᱟᱱᱟᱭᱮᱫ ᱠᱚᱣᱟ, आदिवासी समाज को यदि बचाना है तो उसका भाषा माने जमीन बचाना होगा, भाषा बचाना होगा, धर्म बचाना होगा, जाति का जुड़ू माने उसका शेड्यूल ट्राइब का हिस्सा बचाना होगा। इज्जत, आबादी, रोजगार, चासबास और संविधान में जितना हिस्सा है बचाना होगा। ᱛᱚ ᱟᱵᱚ ᱞᱟᱹᱜᱤᱫ ᱛᱮᱜᱮ ᱱᱚᱣᱟ ᱠᱟᱛᱷᱟᱧ ᱨᱚᱲ ᱠᱮᱫᱟ ᱡᱮ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱤᱡᱽᱡᱚᱛ ᱟᱵᱟᱫᱤ ᱠᱚ ᱵᱟᱧᱪᱟᱣ ᱦᱩᱭᱩᱜᱼᱟ᱾ ᱟᱫᱚ ᱱᱚᱣᱟ ᱮᱡᱮᱱᱰᱟ ᱞᱮᱠᱟᱛᱮ ᱥᱟᱢᱟᱝ ᱦᱩᱭᱩᱜᱼᱟ᱾ ᱟᱫᱚ ᱟᱵᱚ ᱛᱟᱞᱟᱨᱮ ᱟᱹᱰᱤᱜᱟᱱ ᱥᱚᱝᱜᱚᱴᱷᱚᱱ ᱢᱮᱱᱟᱜᱼᱟ, ᱩᱱᱠᱩᱣᱟᱜ ᱫᱚ ᱱᱚᱣᱟ ᱮᱡᱮᱱᱰᱟ ᱜᱮ ᱵᱟᱹᱱᱩᱜᱼᱟ᱾ ᱩᱱᱠᱩ ᱥᱚᱝᱜᱚᱴᱷᱚᱱᱟᱜ ᱫᱚ ᱮᱡᱮᱱᱰᱟ ᱪᱮᱫ ᱠᱟᱱᱟ? ᱡᱚᱢᱟᱵᱚ, ᱧᱩᱭᱟᱵᱚ, ᱮᱱᱮᱡ ᱟᱵᱚ, ᱥᱮᱨᱮᱧ ᱟᱵᱚ, ᱨᱟᱹᱥᱠᱟᱹ ᱨᱮᱵᱚ ᱛᱟᱦᱮᱱᱟ, ᱯᱤᱠᱱᱤᱠ ᱵᱚ ᱢᱟᱱᱟᱣᱟ᱾ ᱟᱨ ᱟᱵᱚ ᱫᱚ ᱱᱚᱱ ᱯᱚᱞᱤᱴᱤᱠᱟᱞ ᱢᱮᱱ ᱠᱟᱛᱮ ᱦᱚᱲ ᱠᱚ ᱮᱲᱮ ᱠᱚᱣᱟ᱾ ᱛᱚ ᱤᱧᱟᱹᱜ ᱢᱮᱱ ᱡᱮ ᱢᱟᱨᱮ ᱩᱭᱦᱟᱹᱨ ᱢᱟᱨᱮ ᱰᱟᱦᱟᱨ ᱵᱟᱹᱜᱤ ᱦᱩᱭᱩᱜᱼᱟ, ᱱᱟᱣᱟ ᱩᱭᱦᱟᱹᱨ ᱱᱟᱣᱟ ᱰᱟᱦᱟᱨ ᱟᱯᱱᱟᱨ ᱦᱩᱭᱩᱜᱼᱟ᱾ ᱟᱨ ᱡᱮᱛᱮ ᱥᱚᱝᱜᱚᱴᱷᱚᱱ ᱨᱮ ᱮᱡᱮᱱᱰᱟ ᱛᱟᱦᱮᱱ ᱫᱚᱨᱠᱟᱨ᱾ ᱮᱡᱮᱱᱰᱟ ᱫᱚ ᱪᱮᱫ? ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱨᱮᱭᱟᱜ᱾ ᱛᱚ ᱟᱹᱰᱤ ᱰᱷᱮᱨ ᱥᱚᱝᱜᱚᱴᱷᱚᱱ ᱛᱟᱦᱮᱱ ᱨᱮᱦᱚᱸ ᱮᱡᱮᱱᱰᱟ ᱡᱩᱫᱤ ᱢᱤᱫ ᱛᱟᱦᱮᱱᱟ, ᱤᱱᱟᱹᱠᱷᱟᱱ ᱟᱯᱚᱥ ᱨᱮᱵᱚ ᱡᱩᱢᱤᱫ ᱫᱟᱲᱮᱭᱟᱜᱼᱟ᱾ ᱡᱮᱭᱥᱮ ᱱᱩᱭ ᱨᱟᱥᱴᱨᱤᱭᱚ ᱥᱟᱨᱱᱟ ᱫᱷᱚᱨᱚᱢ ᱨᱚᱠᱥᱟ ᱚᱵᱷᱤᱭᱟᱱ ᱨᱮᱱ ᱱᱮᱛᱟ ᱠᱚ ᱦᱮᱡ ᱮᱱᱟ, ᱱᱩᱠᱩᱣᱟᱜ ᱮᱡᱮᱱᱰᱟ ᱢᱮᱱᱟᱜᱼᱟ ᱥᱟᱨᱱᱟ ᱫᱷᱚᱨᱚᱢ ᱠᱚ ᱵᱟᱧᱪᱟᱣᱱᱟ ᱦᱮ᱾ ᱟᱹᱫᱤᱵᱟᱹᱥᱤ ᱥᱮᱸᱜᱮᱞ ᱚᱵᱷᱤᱭᱟᱱ ᱮᱡᱮᱱᱰᱟ ᱢᱮᱱᱟᱜᱼᱟ ᱥᱟᱨᱱᱟ ᱫᱷᱚᱨᱚᱢ ᱠᱚ ᱵᱟᱧᱪᱟᱣᱱᱟ ᱦᱮ᱾ तो हम लोग दोस्ती हो गया ना जी। तो सभी आदिवासी संगठन का एजेंडा होना चाहिए कि धर्म बचाना है, भाषा बचाना है, जमीन बचाना है, इज्जत के अधिकार की नौकरी की। तो एजेंडा होना चाहिए। जब सब संगठन का एजेंडा एक होगा तो संगठन अलग अलग ही होगा, हम एक दिशा में जा सकते हैं। ᱛᱚ ᱱᱚᱣᱟ ᱮᱡᱮᱱᱰᱟ ᱠᱟᱛᱷᱟ ᱟᱯᱮ ᱯᱮ ᱵᱩᱡᱷᱟᱹᱣ ᱠᱮᱜᱼᱟ᱾ ᱫᱚᱥᱟᱨ ᱫᱚ ᱦᱩᱭᱩᱜ ᱠᱟᱱᱟ ᱡᱩᱢᱤᱫ᱾ ᱡᱩᱢᱤᱫ ᱢᱟᱱᱮ ᱫᱚ ᱵᱷᱤᱲ ᱫᱚ ᱵᱟᱝ ᱠᱟᱱᱟ᱾ ᱡᱩᱢᱤᱫ ᱢᱟᱱᱮ ᱡᱟᱦᱟᱸ ᱢᱤᱫᱴᱮᱱ ᱞᱚᱠష్ᱭᱚ ᱞᱟᱹᱜᱤᱫ ᱥᱟᱸᱜᱮ ᱦᱚᱲ ᱠᱚ ᱡᱟᱣᱨᱟᱜᱼᱟ᱾ ᱡᱮᱭᱥᱮ ᱛᱮᱦᱮᱧ ᱱᱚᱰᱮ ᱥᱟᱨᱱᱟ ᱫᱷᱚᱨᱚᱢ ᱠᱳᱰ ᱠᱚ ᱧᱟᱢ ᱢᱟ, ᱵᱷᱟᱨᱚᱛ ᱫᱤᱥᱚᱢ ᱨᱮ ᱟᱵᱚ ᱡᱳᱨ ᱡᱚᱵᱚᱨᱡᱚᱥᱛᱤ ᱡᱟᱦᱟᱸᱭ ᱦᱤᱱᱫᱩ, ᱢᱩᱥᱚᱞᱢᱟᱱ, ᱤᱥᱟᱭ ᱟᱞᱚ ᱠᱚ ᱵᱮᱱᱟᱣ ᱵᱚᱱ ᱢᱟ᱾ ᱛᱚ ᱟᱵᱚᱣᱟᱜ ᱫᱷᱚᱨᱚᱢ ᱮᱡᱮᱱᱰᱟ ᱵᱚᱱ ᱧᱟᱢᱟ, ᱡᱤᱛᱠᱟᱹᱨᱟ, ᱛᱚᱵᱮ ᱛᱚᱵᱚ ᱵᱟᱧᱪᱟᱜᱼᱟ᱾ ᱠᱚ ᱢᱤᱛᱟᱹᱧᱟ, "ᱟᱪᱪᱷᱟ ᱜᱚᱢᱠᱮ, ᱟᱯᱮ ᱱᱮᱛᱟ ᱠᱚᱜᱮ ᱵᱟᱯᱮ ᱵᱩᱡᱷᱟᱹᱜ ᱠᱟᱱᱟ, ᱟᱹᱰᱤᱜᱟᱱ ᱥᱚᱝᱜᱚᱴᱷᱚᱱ, ᱟᱹᱰᱤᱜᱟᱱ ᱯᱟᱨᱴᱤ ᱨᱮᱯᱮ ᱦᱟᱹᱴᱤᱧ ᱟᱠᱟᱱᱟ᱾" ᱟᱫᱚ ᱤᱧᱟᱹᱜ ᱢᱮᱱ, ᱮᱴᱟᱜ ᱱᱮᱛᱟ, ᱮᱴᱟᱜ ᱥᱚᱝᱜᱚᱴᱷᱚᱱ, ᱮᱴᱟᱜ ᱯᱟᱨᱴᱤ ᱨᱮᱫᱚ ᱥᱟᱨᱱᱟ ᱫᱷᱚᱨᱚᱢ ᱠᱳᱰ ᱨᱮᱭᱟᱜ ᱠᱟᱛᱷᱟ ᱵᱟᱹᱱᱩᱜᱼᱟ, ᱦᱟᱥᱟ ᱵᱟᱧᱪᱟᱣ, ᱵᱷᱟᱥᱟ ᱵᱟᱧᱪᱟᱣ, ᱡᱟᱹᱛᱤ ᱵᱟᱧᱪᱟᱣ ᱠᱟᱛᱷᱟ ᱵᱟᱹᱱᱩᱜᱼᱟ᱾ ᱟᱫᱚ ᱢᱤᱫᱴᱟᱝ ᱵᱩᱞ ᱦᱚᱲ ᱟᱨ ᱵᱟᱝ ᱵᱩᱞ ᱦᱚᱲᱮᱢ ᱢᱮᱛᱟ ᱠᱤᱱᱟ ᱜᱟᱛᱮᱜ ᱵᱤᱱ, ᱜᱟᱱᱚᱜᱼᱟ? ᱥᱮ ᱞᱟᱹᱭ ᱯᱮ᱾ ᱩᱱᱤ ᱵᱩᱞ ᱢᱟᱛᱟᱞ ᱫᱚ ᱜᱟᱛᱮᱜᱼᱟ? ᱢᱮᱱᱟ ᱢᱟᱲᱟᱝ ᱦᱟᱺᱰᱤᱧ ᱫᱚᱨᱠᱟᱨᱚᱜ ᱠᱟᱱᱟ, ᱟᱨ ᱤᱧᱤᱧ ᱢᱮᱱᱟ ᱤᱧ ᱫᱚ ᱫᱷᱚᱨᱚᱢᱤᱧ ᱫᱚᱨᱠᱟᱨᱚᱜ ᱠᱟᱱᱟ᱾ ᱟᱫᱚ ᱮᱡᱮᱱᱰᱟ ᱥᱟᱞᱟᱜ ᱩᱫᱽᱫᱮᱥᱥᱚ ᱥᱟᱯᱷ ᱦᱳᱱᱟ ᱪᱟᱦᱤᱭᱮ᱾ ᱟᱨ ᱛᱮᱥᱟᱨ ᱡᱤᱱᱤᱥ ᱦᱩᱭᱩᱜ ᱠᱟᱱᱟ ᱥᱚᱢᱟᱡᱽ ᱥᱩᱫᱷᱟᱹᱨ᱾ ᱡᱩᱫᱤ ᱟᱵᱚᱣᱟᱜ ᱥᱚᱢᱟᱡᱽ ᱨᱮ ᱥᱟᱸᱜᱮ ᱦᱚᱲ ᱵᱩᱞ ᱢᱟᱛᱟᱞ ᱜᱮᱠᱚ ᱛᱟᱦᱮᱱᱟ, ᱥᱟᱸᱜᱮ ᱦᱚᱲ ᱢᱟᱨᱮ ᱩᱭᱦᱟᱹᱨ ᱢᱟᱨᱮ ᱰᱟᱦᱟᱨ ᱨᱮᱜᱮ ᱠᱚ ᱛᱟᱦᱮᱱᱟ, ᱟᱨ ᱫᱷᱚᱨᱚᱢ ᱫᱩᱞᱟᱹᱲ, ᱵᱷᱟᱥᱟ ᱫᱩᱞᱟᱹᱲ, ᱡᱟᱹᱛᱤ ᱫᱩᱞᱟᱹᱲ ᱨᱮᱭᱟᱜ ᱛᱮᱛᱟᱝ ᱜᱚᱨᱚᱡᱽ ᱜᱮ ᱵᱟᱭ ᱛᱟᱦᱮᱱᱟ, ᱪᱮᱫᱟᱜ ᱟᱵᱚ ᱥᱟᱞᱟᱜ ᱠᱚ ᱜᱟᱛᱮᱜᱼᱟ? ᱚᱱᱟ ᱢᱮᱱᱛᱮ ᱵᱟᱵᱚ ᱥᱚᱢᱟᱡᱽ ᱥᱩᱫᱷᱟᱹᱨ ᱞᱮᱠᱷᱟᱱ ᱛᱤᱥ ᱦᱚᱸ ᱟᱹᱫᱤᱵᱟᱹᱥᱤ ᱵᱟᱵᱚ ᱡᱩᱢᱤᱫᱚᱜᱼᱟ᱾ ᱟᱨ ᱱᱚᱣᱟ ᱨᱮᱭᱟᱜ ᱫᱚ ᱤᱧᱟᱹᱜ ᱚᱱᱩᱵᱷᱚᱵ ᱢᱮᱱᱟᱜᱼᱟ, 50 ᱥᱟᱞ ᱠᱷᱚᱱ ᱱᱚᱣᱟ ᱠᱟᱹᱢᱤ ᱨᱮ ᱢᱮᱱᱟᱹᱧᱟ᱾ 30 ᱡᱩᱱ 1980 ᱠᱷᱚᱱ ᱫᱤᱞᱞᱤ ᱪᱚᱞᱚ ᱨᱮᱞᱤ ᱟᱹᱰᱤ ᱢᱟᱨᱟᱝ ᱦᱩᱭ ᱞᱮᱱᱟ᱾ ᱰᱟᱠᱛᱟᱨ ᱫᱷᱚᱨᱢᱟ ᱩᱨᱟᱣ ᱮ ᱞᱟᱹᱭ ᱠᱮᱜᱼᱟ, 1977-78 ᱠᱷᱚᱱ ᱡᱩᱣᱟ ᱪᱷᱟᱛᱨᱚ ᱠᱚᱣᱟᱜ ᱢᱤᱫᱴᱮᱱ ᱢᱟᱨᱟᱝ ᱟᱱᱫᱳᱞᱚᱱ ᱨᱮ ᱨᱟᱠᱟᱵ ᱠᱟᱱᱟ᱾ ᱤᱧ ᱥᱚᱵᱷᱟᱯᱚᱛᱤ ᱟᱨ ᱢᱚᱦᱟᱢᱚᱱᱛᱨᱤ ᱛᱟᱦᱮᱸ ᱠᱟᱱᱟ᱾ ᱩᱱ ᱡᱚᱦᱚᱜ ᱦᱚᱸ ᱟᱞᱟᱜᱽ ᱨᱟᱡᱽ ᱨᱮᱭᱟᱜ ᱡᱚᱛᱚ ᱥᱤᱫᱽᱫᱷᱟᱱᱛᱚ ᱨᱮᱱᱟᱜ ᱠᱚ ᱟᱞᱟᱜᱽ ᱨᱟᱡᱽ ᱵᱟᱱᱟᱣᱟ᱾ ᱛᱚ ᱤᱧᱟᱹᱜ ᱢᱮᱱ ᱨᱮᱭᱟᱜ ᱩᱱᱟᱹᱜ ᱥᱟᱞ ᱠᱷᱚᱱ ᱤᱧ ᱠᱟᱹᱢᱤ ᱠᱮᱫᱟ᱾ ᱡᱷᱟᱲᱠᱷᱚᱸᱰ ᱟᱞᱟᱜᱽ ᱨᱟᱡᱽ ᱨᱮᱦᱚᱸ ᱜᱚᱲᱚᱭᱮᱱᱟ, ᱥᱟᱱᱛᱟᱲᱤ ᱵᱷᱟᱥᱟ ᱡᱤᱛᱠᱟᱹᱨ ᱨᱮᱦᱚᱸ ᱜᱚᱲᱚᱭᱮᱱᱟ, ᱥᱤᱫᱩ ᱢᱩᱨᱢᱩᱣᱟᱜ ᱰᱟᱠ ᱴᱤᱠᱤᱴ ᱵᱮᱱᱟᱣ ᱨᱮᱦᱚᱸ ᱜᱚᱲᱚᱭᱮᱱᱟ, ᱡᱷᱟᱲᱠᱷᱚᱸᱰ ᱨᱮ CNT ST ᱠᱟᱹᱱᱩᱱ ᱵᱟᱨ ᱫᱷᱟᱣ ᱦᱟᱭ ᱠᱳᱨᱴ ᱨᱮ ᱠᱮᱥ ᱠᱟᱛᱮ ᱥᱚᱨᱠᱟᱨᱤᱧ ᱯᱟᱹᱰᱩ ᱠᱮᱫᱮᱭᱟ᱾ ᱯᱚᱧᱪᱟᱭᱮᱛ ᱤᱞᱮᱠᱥᱚᱱ, ᱯᱚᱧᱪᱟᱭᱮᱛ ᱤᱞᱮᱠᱥᱚᱱ ᱯᱮᱯᱟᱨ ᱠᱟᱹᱱᱩᱱ ᱥᱩᱯᱨᱤᱢ ᱠᱳᱨᱴ ᱦᱟᱹᱵᱤᱡ ᱥᱮᱱ ᱠᱟᱛᱮ 32 ᱥᱟᱞ ᱵᱟᱫ ᱡᱷᱟᱲᱠᱷᱚᱸᱰ ᱨᱮ ᱦᱩᱭ ᱦᱚᱪᱚ ᱟᱠᱟᱫᱟ᱾ ᱟᱨ ᱛᱮᱦᱮᱧ ᱢᱚᱭᱩᱨᱵᱷᱚᱸᱡᱽ ᱩᱲᱤᱥᱥᱟ ᱠᱚᱨᱮ ᱠᱷᱚᱱ ᱦᱚᱲ ᱠᱚ ᱦᱮᱡ ᱠᱟᱱᱟ᱾ MP ᱛᱟᱦᱮᱸ ᱠᱟᱱ ᱨᱮ ᱵᱟᱨᱤᱯᱟᱫᱟ ᱨᱮ ᱩᱛᱛᱚᱨ ᱩᱲᱤᱥᱥᱟ ᱤᱭᱩᱱᱤᱵᱷᱟᱨᱥᱤᱴᱤ ᱵᱮᱱᱟᱣ ᱦᱚᱪᱚ ᱠᱮᱫᱟ ᱤᱧᱟᱹᱜ ᱯᱩᱭᱥᱟᱹ ᱛᱮ᱾ ᱠᱚᱴᱚᱠ ᱦᱟᱭ ᱠᱳᱨᱴ ᱨᱮ ᱠᱮᱥ ᱠᱟᱛᱮ ᱟᱨ ᱵᱟᱝᱨᱤᱯᱚᱥᱤ ᱠᱷᱚᱱ ᱨᱩᱯᱥᱟ ᱦᱟᱹᱵᱤᱡ ᱨᱮᱞ ᱞᱟᱭᱤᱱ 89 ᱠᱤᱞᱳᱢᱤᱴᱟᱨ ᱢᱮᱱᱟᱜᱼᱟ, ᱤᱧᱟᱹᱜ ᱠᱩᱨᱩᱢᱩᱴᱩ ᱛᱮ ᱦᱩᱭ ᱟᱠᱟᱱᱟ᱾ ᱛᱚ ᱟᱹᱰᱤ ᱜᱟᱱᱤᱧ ᱠᱟᱹᱢᱤ ᱠᱮᱭᱟ, ᱞᱮᱠᱤᱱ ᱟᱹᱫᱤᱵᱟᱹᱥᱤ ᱫᱚ ᱡᱩᱢᱲᱤ ᱠᱩᱢᱲᱩ ᱱᱮᱛᱟ ᱜᱮ ᱵᱷᱳᱴ ᱠᱚ ᱮᱢᱟ ᱠᱚᱣᱟ᱾ ᱡᱟᱦᱟᱸᱭ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱵᱟᱠᱚ ᱨᱚᱲᱟ, ᱵᱟᱠᱚ ᱠᱟᱹᱢᱤᱭᱟ, ᱩᱱᱠᱩ ᱜᱮ ᱵᱷᱳᱴ ᱠᱚ ᱮᱢᱟ ᱠᱚᱣᱟ᱾ ᱪᱮᱫᱟᱜ ᱵᱟᱝᱟ? ᱩᱱᱠᱩ ᱫᱚ ᱦᱟᱺᱰᱤ ᱯᱟᱹᱨᱣᱟᱹ, ᱰᱟᱝᱨᱟ ᱡᱤᱞ, ᱥᱩᱠᱨᱤ ᱡᱤᱞ ᱠᱚ ᱮᱢᱚᱜᱼᱟ᱾ ᱟᱫᱚ ᱰᱟᱝᱨᱟ ᱡᱤᱞ, ᱥᱩᱠᱨᱤ ᱡᱤᱞ, ᱦᱟᱺᱰᱤ ᱯᱟᱹᱨᱣᱟᱹ, ᱴᱟᱠᱟ ᱯᱚᱭᱥᱟ, ᱯᱷᱩᱴᱵᱚᱞ ᱡᱟᱹᱨᱥᱤ ᱛᱮᱜᱮ ᱵᱷᱳᱴ ᱠᱚ ᱟᱹᱠᱷᱨᱤᱧ ᱠᱷᱟᱱ ᱦᱟᱥᱟ ᱵᱷᱟᱥᱟ ᱡᱟᱹᱛᱤ ᱫᱷᱚᱨᱚᱢ ᱫᱚ ᱵᱟᱭ ᱵᱟᱧᱪᱟᱜᱼᱟ᱾ ᱟᱫᱚ ᱥᱟᱞᱠᱷᱟᱱ ᱢᱩᱨᱢᱩ ᱫᱚ ᱱᱚᱣᱟ ᱠᱚᱜᱮ ᱠᱟᱹᱢᱤ ᱠᱮᱫᱟ, ᱱᱤᱛ ᱦᱚᱸᱭ ᱠᱟᱹᱢᱤ ᱠᱟᱱᱟ᱾ ᱟᱫᱚ ᱤᱧ ᱫᱚ ᱟᱹᱰᱤ ᱜᱟᱱ ᱫᱚ ᱵᱟᱠᱚ ᱠᱩᱥᱤᱭᱟᱹᱧᱟ, ᱵᱷᱳᱴ ᱦᱚᱸ ᱵᱟᱠᱚ ᱤᱢᱟᱹᱧᱟ᱾ ᱠᱟᱨᱚᱱ ᱠᱚ ᱢᱮᱱᱟ ᱥᱟᱞᱠᱷᱟᱱ ᱢᱩᱨᱢᱩ ᱫᱚ ᱰᱟᱝᱨᱤ ᱡᱤᱞ ᱥᱩᱠᱨᱤ ᱡᱤᱞ ᱵᱟᱭ ᱮᱢᱚᱜᱼᱟ᱾ ᱟᱫᱚ ᱰᱟᱝᱨᱤ ᱡᱤᱞ ᱥᱩᱠᱨᱤ ᱡᱤᱞ ᱜᱮ ᱡᱚᱢ ᱯᱮ, ᱡᱚᱢ ᱡᱚᱢ ᱯᱮ ᱜᱩᱡᱩᱜ ᱯᱮ᱾ ᱫᱷᱚᱨᱚᱢ ᱡᱩᱲᱩ ᱫᱚ ᱟᱯᱮ ᱥᱟᱱᱛᱟᱲ ᱠᱚ ᱵᱟᱯᱮ ᱧᱟᱢᱟ, ᱵᱷᱟᱥᱟ ᱡᱩᱲᱩ ᱦᱚᱸ ᱵᱟᱯᱮ ᱧᱟᱢᱟ, ᱤᱡᱽᱡᱚᱛ ᱦᱚᱸ ᱵᱟᱝᱟ, ᱟᱵᱟᱫᱤ ᱦᱚᱸ ᱵᱟᱝᱟ᱾ ᱟᱫᱚ ᱚᱱᱟ ᱢᱮᱱᱛᱮ ᱱᱚᱣᱟ ᱠᱟᱛᱷᱟ ᱟᱵᱚ ᱡᱮᱛᱮ ᱦᱚᱲ ᱜᱮ ᱵᱩᱡᱷᱟᱹᱣ ᱦᱩᱭᱩᱜᱼᱟ᱾ ᱟᱨ ᱟᱯᱮ ᱠᱚ ᱠᱷᱟᱥ ᱠᱟᱨ ᱵᱩᱡᱷᱟᱹᱣ ᱦᱩᱭᱩᱜᱼᱟ ᱡᱮ ᱟᱵᱚ ᱛᱟᱞᱟᱨᱮ ᱡᱩᱫᱤ ᱟᱵᱚ ᱮᱡᱮᱱᱰᱟ ᱨᱮᱭᱟᱜ ᱠᱟᱛᱷᱟ, ᱡᱩᱢᱤᱫ ᱨᱮᱭᱟᱜ ᱠᱟᱛᱷᱟ ᱟᱨ ᱥᱚᱢᱟᱡᱽ ᱥᱩᱫᱷᱟᱹᱨ ᱨᱮᱭᱟᱜ ᱠᱟᱛᱷᱟ ᱵᱟᱵᱚ ᱵᱤᱪᱟᱹᱨ ᱫᱟᱲᱮᱭᱟᱜᱼᱟ, ᱤᱱᱟᱹᱠᱷᱟᱱ ᱟᱵᱚ ᱛᱟᱞᱟᱨᱮ ᱡᱩᱢᱤᱫ ᱛᱤᱥ ᱦᱚᱸ ᱵᱟᱭ ᱦᱩᱭᱩᱜᱼᱟ, ᱡᱤᱛᱠᱟᱹᱨ ᱵᱟᱭ ᱦᱩᱭᱩᱜᱼᱟ᱾ ᱟᱫᱚ ᱤᱧ ᱫᱚ ᱱᱤᱛ ᱟᱯᱮ ᱛᱟᱞᱟᱨᱮ ᱢᱤᱫᱴᱟᱝ ᱟᱹᱰᱤ ᱢᱟᱨᱟᱝ ᱠᱩᱠᱢᱩᱧ ᱟᱹᱜᱩ ᱟᱠᱟᱫ᱾ ᱟᱯᱮ ᱡᱩᱢᱤᱫ ᱟᱨ ᱡᱤᱛᱠᱟᱹᱨ ᱨᱮᱭᱟᱜ, ᱟᱨ ᱱᱚᱣᱟ ᱟᱹᱰᱤ ᱞᱟᱜᱮ ᱦᱩᱭᱩᱜᱼᱟ᱾ ᱰᱤᱥᱮᱢᱵᱚᱨ 2022 ᱢᱩᱪᱟᱹᱫ ᱢᱩᱪᱟᱹᱫ ᱛᱮᱜᱮ ᱟᱵᱚ ᱵᱷᱟᱨᱚᱛ ᱨᱮᱱ ᱟᱹᱫᱤᱵᱟᱹᱥᱤ, ᱥᱟᱱᱛᱟᱲ, ᱞᱟᱲᱠᱟ, ᱢᱩᱸᱰᱟᱹ, ᱩᱨᱟᱣ, ᱠᱷᱟᱲᱭᱟ, ᱢᱟᱦᱞᱤ, ᱡᱮᱛᱮ ᱦᱚᱲ ᱠᱚ ᱡᱩᱢᱤᱫ ᱫᱟᱲᱮᱭᱟᱠᱚᱣᱟ᱾ ᱠᱟᱨᱚᱱ, an idea can change your life, an idea can change your society's life. ᱱᱚᱣᱟ ᱵᱚᱫᱚᱞᱚᱜᱼᱟ, ᱵᱤᱪᱟᱹᱨ ᱛᱮᱜᱮ ᱵᱚᱫᱚᱞᱚᱜᱼᱟ᱾ ᱪᱮᱫ ᱞᱮᱠᱟᱛᱮ ᱵᱚᱫᱚᱞᱚᱜᱼᱟ, ᱤᱧ ᱵᱩᱡᱷᱟᱹᱣ ᱯᱮ ᱠᱟᱱᱟ᱾ ᱟᱨ 3 ᱢᱟᱹᱦᱱᱟᱹ ᱵᱷᱤᱛᱟᱹᱨ ᱛᱮ ᱱᱚᱣᱟ ᱠᱚ ᱵᱚᱫᱚᱞᱟ᱾ ᱛᱮᱦᱮᱧ ᱥᱮᱯᱴᱮᱢᱵᱚᱨ ᱨᱮᱭᱟᱜ ᱟᱠᱷᱤᱨᱤ ᱛᱟᱹᱨᱤᱠᱷ ᱠᱟᱱᱟ, ᱚᱠᱴᱳᱵᱚᱨ, ᱱᱚᱵᱷᱮᱢᱵᱚᱨ, ᱰᱤᱥᱮᱢᱵᱚᱨ, ᱯᱮ ᱪᱟᱸᱫᱚ ᱢᱮᱱᱟᱜᱼᱟ᱾ 3 महीना भीतर में हम लोग भारत के पांच राज्य आदिवासियों को एकजुट कर सकते हैं। कैसे कर सकते हैं हम, वो बात आप लोगों को अभी बताना चाहते हैं। ᱡᱮᱛᱮ ᱠᱷᱚᱱ ᱢᱟᱲᱟᱝ सबसे पहले उसको सरना धर्म कोड लेना होगा, नहीं तो मरना होगा, ये बात बताना। दूसरा, आदिवासी भाषा संस्कृति को बचाना होगा, ये बात बताना होगा असम को भी। तीसरा, असम में आदिवासी है, अंडमान में, इसको एसटी दिलाना होगा। चौथा, झारखंड राज्य भारत के आदिवासियों का केंद्र है, शक्ति का गढ़ है। हम लोगों ने पहले बृहद झारखंड मांगा था, वो नहीं मिला, लेकिन छोटा झारखंड में भी अभी भी आदिवासी बहुत है, बड़ा लेंटा है, नासमझ है, पीता है, खाता है, उसको समझाएंगे। और बाकी पांच राज्य के आदिवासी को ये 23 फरवरी को जो हम लोग का टकराव हो गया है सरना धर्म के लिए, पांच राज्य का शक्ति हम लोग वहां ले जाएंगे। 1 लाख नहीं, 10 लाख आदिवासी जाएगा। इसके लिए दिन रात काम करेंगे। और हम तो बोलेंगे, देर से हम लोग बुला रहे हैं, 23 फरवरी को दिसंबर तक भी बुलाते थे ना, अभी भी लोग 10 लाख आ सकते हैं। तो खैर, 23 फरवरी थोड़ा दूर है, अभी जो वातावरण बनने वाला है, ये भयानक वातावरण बनेगा। तो झारखंड राज्य हम आदिवासियों का राज्य है। अभी वहाँ कुर्मी, महतो, तेली, बनिया सब आदिवासी बनना चाहता है। अरे, सब आदिवासी बन जाएगा तो हम मर जाएंगे, हमारा नरसंहार हो जाएगा। तो उस झारखंड को बचाने के लिए पूरे भारत के आदिवासियों को जागना होगा, जुड़ना होगा, झारखंड जाना होगा। तो ᱱᱚᱣᱟ ᱵᱚ ᱠᱟᱹᱢᱤᱭᱟ ᱟᱨ ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ ᱵᱚ ᱟᱹᱜᱩᱭᱟ᱾ 3 ᱢᱟᱹᱦᱱᱟᱹ ᱵᱷᱤᱛᱟᱹᱨ ᱨᱮ ᱥᱟᱱᱛᱟᱲ ᱥᱮ ᱟᱹᱫᱤᱵᱟᱹᱥᱤ ᱵᱚ ᱡᱩᱢᱤᱫ ᱫᱟᱲᱮᱭᱟᱠᱚᱣᱟ᱾ ᱡᱩᱢᱤᱫ ᱞᱮᱱᱠᱷᱟᱱ ᱪᱮᱫ ᱦᱩᱭᱩᱜᱼᱟ, ᱚᱱᱟᱧ ᱞᱟᱹᱭ ᱟᱯᱮ ᱠᱟᱱᱟ᱾ ᱟᱨ ᱪᱮᱫᱟᱜ ᱵᱚ ᱡᱤᱛᱠᱟᱹᱨᱚᱜᱼᱟ? ᱟᱵᱚ ᱱᱤᱛ ᱯᱨᱚᱛᱮᱠ ᱡᱤᱞᱟᱹ ᱨᱮ, ᱵᱟᱝᱜᱟᱞ ᱨᱮᱦᱚᱸ 1 ᱞᱟᱠᱷ ᱠᱷᱚᱱ ᱰᱷᱮᱨ ᱟᱹᱫᱤᱵᱟᱹᱥᱤ ᱢᱮᱱᱟᱜ ᱠᱚᱣᱟ᱾ ᱞᱮᱠᱤᱱ 1 ᱞᱟᱠᱷ ᱦᱚᱲ ᱫᱷᱚᱨᱚᱢ ᱧᱩᱛᱩᱢ ᱛᱮ ᱡᱤᱞᱟᱹ ᱨᱮᱭᱟᱜ ᱢᱩᱠᱷᱭᱟᱞᱚᱭ ᱨᱮ, ᱦᱮᱰᱠᱩᱣᱟᱴᱟᱨ ᱨᱮᱠᱚ ᱦᱮᱡ ᱞᱮᱱᱠᱷᱟᱱ 1 ᱞᱟᱠᱷ ᱦᱚᱲ ᱛᱮᱜᱮ ᱯᱩᱨᱟᱹ ᱵᱟᱝᱜᱟᱞ ᱦᱤᱞᱟᱹᱜᱼᱟ᱾ ᱛᱚ ᱦᱚᱲ ᱫᱚ ᱢᱮᱱᱟᱜ ᱠᱚᱣᱟ, ᱞᱮᱠᱤᱱ ᱵᱟᱠᱚ ᱥᱩᱨᱩᱜᱼᱟ᱾ ᱫᱷᱚᱨᱚᱢ ᱞᱟᱹᱜᱤᱫ, ᱵᱷᱟᱥᱟ ᱞᱟᱹᱜᱤᱫ, ᱦᱟᱥᱟ ᱞᱟᱹᱜᱤᱫ, ᱱᱚᱠᱨᱤ ᱞᱟᱹᱜᱤᱫ, ᱟᱵᱚᱣᱟᱜ ᱚᱫᱷᱤᱠᱟᱨ ᱞᱟᱹᱜᱤᱫ ᱩᱱᱠᱩ ᱵᱚ ᱪᱮᱫ ᱠᱚᱣᱟ᱾ ᱤᱧᱟᱹᱜ ᱢᱮᱱ ᱨᱮᱭᱟᱜ ᱤᱧᱟᱹᱜ ᱢᱮᱱ ᱨᱮᱭᱟᱜ, ᱟᱵᱚ ᱴᱷᱮᱱ ᱦᱚᱲ ᱢᱮᱱᱟᱜ ᱠᱚᱣᱟ, ᱩᱱᱠᱩ ᱟᱵᱚ ᱯᱟᱸᱪ ᱨᱟᱡᱽ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ 50 ᱡᱤᱞᱟᱹ ᱨᱮᱵᱚ ᱠᱟᱹᱢᱤ ᱠᱟᱱᱟ, 250 ᱵᱞᱚᱠ ᱨᱮᱵᱚ ᱠᱟᱹᱢᱤ ᱠᱟᱱᱟ᱾ ᱛᱚ ᱡᱮᱛᱮ ᱵᱞᱚᱠ, ᱡᱮᱛᱮ ᱡᱤᱞᱟᱹ ᱨᱮᱜᱮ ᱡᱩᱫᱤ ᱥᱚᱝᱜᱚᱴᱷᱚᱱ ᱠᱮᱴᱮᱡ ᱮᱱᱟ, ᱤᱱᱟᱹᱠᱷᱟᱱ ᱞᱟᱠᱷ ᱞᱟᱠᱷ ᱦᱚᱲ ᱟᱵᱚᱣᱟᱜ ᱠᱟᱹᱢᱤ ᱨᱮᱠᱚ ᱜᱚᱲᱚᱜᱼᱟ, ᱜᱚᱲᱚᱜ ᱟᱠᱚ᱾ ᱟᱠᱚᱣᱟᱜ ᱫᱷᱚᱨᱚᱢ, ᱟᱠᱚᱣᱟᱜ ᱵᱷᱟᱥᱟ, ᱟᱠᱚᱣᱟᱜ ᱚᱫᱷᱤᱠᱟᱨ, ᱟᱠᱚᱣᱟᱜ ᱨᱳᱡᱽᱜᱟᱨ ᱞᱟᱹᱜᱤᱫ ᱠᱚ ᱠᱟᱹᱢᱤ ᱠᱟᱱᱟ᱾ ᱫᱚᱥᱟᱨ, ᱯᱨᱚᱛᱮᱠ ᱡᱤᱞᱟᱹ ᱨᱮ 1 ᱞᱟᱠᱷ ᱟᱹᱫᱤᱵᱟᱹᱥᱤ ᱡᱩᱫᱤ ᱢᱮᱱᱟᱜ ᱠᱚᱣᱟ, 10 ᱴᱟᱠᱟ ᱠᱟᱛᱮ ᱜᱮ ᱢᱟᱹᱦᱱᱟᱹ ᱜᱚᱲᱚ ᱠᱚ ᱮᱢ ᱞᱮᱠᱷᱟᱱ, ᱯᱨᱚᱛᱮᱠ ᱢᱟᱹᱦᱱᱟᱹ 10 ᱞᱟᱠᱷ ᱴᱟᱠᱟ ᱪᱟᱸᱫᱟ᱾ ᱛᱤᱱᱟᱹᱜ ᱴᱟᱠᱟ ᱠᱚ ᱪᱮᱠᱟᱭᱟ? ᱩᱭᱦᱟᱹᱨ ᱯᱮ, 50 ᱡᱤᱞᱟᱹ ᱨᱮ 1 ᱞᱟᱠᱷ ᱠᱟᱛᱮ ᱴᱟᱠᱟ ᱡᱟᱣᱨᱟᱜ ᱠᱷᱟᱱ, ᱢᱤᱫ ᱪᱟᱸᱫᱚ ᱨᱮ 50 ᱞᱟᱠᱷ ᱴᱟᱠᱟ ᱡᱟᱣᱨᱟᱜ᱾ ᱡᱮᱛᱮ ᱦᱚᱲ ᱴᱷᱮᱱ 10 ᱴᱟᱠᱟ ᱢᱮᱱᱟᱜᱼᱟ, ᱢᱟᱹᱦᱱᱟᱹ ᱨᱮ ᱡᱮᱛᱮ ᱦᱚᱲ 10 ᱴᱟᱠᱟ ᱠᱚ ᱮᱢ ᱫᱟᱲᱮᱭᱟᱜᱼᱟ᱾ ᱱᱤᱛ ᱫᱚ ᱥᱚᱢᱟᱡᱽ ᱞᱟᱹᱜᱤᱫ ᱮᱢᱚᱜ ᱟᱹᱣᱨᱤ ᱠᱚ ᱪᱮᱫᱟ, ᱟᱵᱚ ᱦᱚᱸ ᱠᱚᱠᱚᱭ ᱟᱹᱣᱨᱤ ᱠᱚ ᱪᱮᱫᱟ᱾ ᱛᱮᱥᱟᱨ ᱫᱟᱲᱮ ᱟᱵᱚᱣᱟᱜ ᱵᱷᱳᱴ ᱫᱟᱲᱮ᱾ ᱯᱨᱚᱛᱮᱠ ᱡᱤᱞᱟᱹ ᱨᱮ 1 ᱞᱟᱠᱷ ᱟᱹᱫᱤᱵᱟᱹᱥᱤ ᱢᱮᱱᱟᱜ ᱠᱚᱣᱟ, ᱢᱟᱱᱮ 1 ᱞᱟᱠᱷ ᱵᱷᱳᱴ ᱢᱮᱱᱟᱜᱼᱟ᱾ ᱡᱮᱛᱮ ᱵᱷᱳᱴ ᱟᱵᱚ ᱵᱟᱵᱚ ᱟᱹᱠᱷᱨᱤᱧᱟ ᱦᱟᱺᱰᱤ ᱯᱟᱹᱨᱣᱟᱹ ᱪᱟᱠᱷᱱᱟ ᱛᱮ, ᱚᱱᱟ ᱵᱷᱳᱴ ᱛᱮ ᱟᱵᱚᱨᱮᱱ ᱵᱮᱥ MLA, MP ᱟᱨ ᱯᱚᱧᱪᱟᱭᱮᱛ ᱯᱨᱚᱛᱤᱱᱤᱫᱷᱤ ᱵᱚ ᱫᱟᱲᱮ ᱫᱟᱲᱮᱭᱟᱠᱚᱣᱟ᱾ ᱟᱵᱚᱣᱟᱜ ᱫᱷᱚᱨᱚᱢ ᱫᱟᱲᱮ, ᱡᱮᱛᱮ ᱦᱚᱲ ᱥᱟᱨᱱᱟ ᱫᱷᱚᱨᱚᱢ ᱠᱳᱰ ᱠᱚ ᱡᱤᱛᱠᱟᱹᱨ ᱞᱮᱠᱷᱟᱱ ᱚᱠᱚᱭ ᱦᱚᱸ ᱠᱷᱨᱤᱥᱴᱟᱱ ᱵᱟᱠᱚ ᱵᱮᱱᱟᱜᱼᱟ, ᱦᱤᱱᱫᱩ ᱢᱩᱥᱚᱞᱢᱟᱱ ᱵᱟᱠᱚ ᱵᱮᱱᱟᱜᱼᱟ᱾ ᱫᱷᱚᱨᱚᱢ ᱨᱮ ᱫᱟᱲᱮ ᱢᱮᱱᱟᱜᱼᱟ᱾ ᱱᱤᱛ ᱱᱚᱣᱟ ᱫᱷᱚᱨᱚᱢ ᱤᱫᱤ ᱠᱟᱛᱮ ᱢᱤᱫ ᱵᱟᱨ ᱠᱟᱛᱷᱟᱧ ᱞᱟᱹᱭᱟ᱾ 5 ᱱᱚᱢᱵᱚᱨ, ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱫᱟᱲᱮ᱾ ᱱᱤᱛᱚᱜ ᱢᱩᱨᱩᱠ ᱟᱨ ᱵᱩᱞ ᱦᱚᱲ ᱠᱚᱣᱟᱜ ᱛᱤ ᱨᱮ ᱱᱚᱣᱟ ᱵᱮᱵᱚᱥᱛᱷᱟ ᱵᱚ ᱟᱲᱟᱜ ᱜᱤᱰᱤ ᱠᱟᱜᱼᱟ᱾ ᱟᱹᱛᱩ ᱟᱹᱛᱩ ᱨᱤᱱᱤᱡ ᱤᱧ ᱡᱤᱵ ᱫᱚ ᱡᱩᱫᱤ ᱢᱟᱹᱡᱷᱤ ᱦᱟᱲᱟᱢ ᱵᱩᱞ ᱠᱚᱜᱼᱟᱭ, ᱤᱱᱟᱹᱠᱷᱟᱱ ᱰᱟᱵᱟ ᱠᱚᱦᱚᱸ ᱫᱚᱠᱚ ᱰᱟᱵᱟᱞ ᱰᱩᱵᱩᱞᱚᱜᱼᱟ᱾ ᱛᱚ ᱵᱟᱝ ᱵᱩᱞᱩᱜᱤᱡ ᱦᱚᱲ ᱟᱹᱛᱩ ᱨᱤᱱᱤᱡ ᱞᱤᱰᱟᱨ ᱮ ᱵᱮᱱᱟᱜ ᱠᱷᱟᱱ, ᱱᱤᱥᱪᱤᱛ ᱡᱮᱛᱮ ᱦᱚᱲ ᱠᱚ ᱛᱟᱞᱟᱨᱮ ᱱᱚᱣᱟ ᱠᱟᱛᱷᱟ ᱯᱨᱚᱪᱟᱨᱚᱜᱼᱟ᱾ ᱫᱷᱚᱨᱚᱢ ᱡᱩᱲᱩ, ᱵᱷᱟᱥᱟ ᱡᱩᱲᱩ, ᱦᱟᱥᱟ ᱡᱩᱲᱩ, ᱱᱚᱠᱨᱤ ᱡᱩᱲᱩ ᱟᱵᱚ ᱵᱚᱱ ᱡᱤᱛᱠᱟᱹᱨᱟ᱾ ᱟᱨ ᱱᱚᱜᱼᱚ ᱱᱚᱝᱠᱟᱱᱟᱜ ᱨᱮᱞᱤ ᱢᱤᱴᱤᱝ ᱨᱮ ᱢᱟᱹᱡᱷᱤ ᱦᱟᱲᱟᱢ ᱠᱚ ᱦᱚᱸ ᱢᱮᱛᱟ ᱠᱚᱣᱟ, "ᱫᱮᱞᱟ ᱵᱚᱱ ᱠᱳᱞᱠᱟᱛᱟ, ᱡᱟᱦᱟᱸᱭ ᱵᱟᱯᱮ ᱥᱮᱱᱚᱜᱼᱟ, ᱤᱱᱟᱹᱠᱷᱟᱱ ᱟᱯᱮ ᱫᱚ ᱢᱤᱢᱤᱫ ᱦᱟᱡᱟᱨ ᱠᱟᱛᱮᱧ ᱰᱷᱟᱸᱰᱚᱢ ᱯᱮᱭᱟ᱾" ᱵᱚᱛᱚᱨ ᱛᱮ ᱡᱮᱛᱮ ᱦᱚᱲ ᱠᱚ ᱦᱤᱡᱩᱜᱼᱟ, ᱦᱤᱡᱩᱜᱼᱟ ᱥᱮ ᱠᱚ ᱵᱟᱝ? ᱦᱤᱡᱩᱜ ᱫᱚᱨᱠᱟᱨ ᱥᱮ ᱵᱟᱝ ᱜᱮ? ᱦᱤᱡᱩᱜ ᱫᱚᱨᱠᱟᱨ᱾ ᱛᱚ ᱟᱵᱚ ᱴᱷᱮᱱ ᱚᱱᱠᱟᱜᱮ ᱵᱷᱟᱥᱟ ᱫᱟᱲᱮ ᱢᱮᱱᱟᱜ, ᱵᱷᱟᱥᱟ ᱨᱮ ᱵᱚᱦᱩᱛ ᱫᱟᱲᱮ ᱢᱮᱱᱟᱜ᱾ ᱱᱤᱛ ᱦᱚᱸ ᱵᱷᱟᱥᱟ ᱛᱮᱵᱚ ᱨᱚᱲ ᱠᱟᱱᱟ, ᱛᱚ ᱵᱷᱟᱥᱟ ᱠᱟᱨᱚᱱ ᱛᱮ ᱟᱵᱚ ᱛᱟᱞᱟᱨᱮ ᱟᱵᱚᱣᱟᱜ ᱥᱟᱹᱜᱟᱹᱭ ᱢᱮᱱᱟᱜᱼᱟ᱾ ᱛᱚ ᱱᱚᱣᱟ ᱫᱟᱲᱮ ᱠᱚ ᱟᱵᱚ ᱴᱷᱮᱱ ᱢᱮᱱᱟᱜᱼᱟ᱾ ᱦᱚᱲ ᱡᱩᱢᱤᱫ ᱫᱟᱲᱮ, ᱴᱟᱠᱟ ᱡᱩᱢᱤᱫ ᱫᱟᱲᱮ, ᱵᱷᱳᱴ ᱡᱩᱢᱤᱫ ᱫᱟᱲᱮ, ᱫᱷᱚᱨᱚᱢ ᱡᱩᱢᱤᱫ ᱫᱟᱲᱮ, ᱵᱷᱟᱥᱟ ᱡᱩᱢᱤᱫ ᱫᱟᱲᱮ, ᱢᱟᱹᱡᱷᱤ ᱯᱟᱨᱜᱟᱱᱟ ᱵᱮᱵᱚᱥᱛᱷᱟ ᱨᱮᱭᱟᱜ ᱡᱩᱢᱤᱫ ᱫᱟᱲᱮ, ᱱᱚᱣᱟ ᱫᱟᱲᱮ ᱠᱚ ᱟᱵᱚ ᱵᱚ ᱡᱤᱛᱠᱟᱹᱨᱟ ᱟᱨ ᱟᱵᱚ ᱵᱚ ᱡᱤᱛᱠᱟᱹᱨᱚᱜᱼᱟ᱾ ᱟᱫᱚ ᱱᱚᱣᱟ ᱞᱟᱹᱜᱤᱫ ᱛᱮ ᱢᱟ ᱟᱵᱚ ᱞᱟᱜᱮ ᱞᱟᱜᱮ ᱠᱟᱹᱢᱤ ᱦᱩᱭᱩᱜᱼᱟ᱾ ᱟᱪᱪᱷᱟ, ᱱᱤᱛ ᱫᱚ ᱱᱚᱜᱼᱚᱭ ᱥᱟᱛᱰᱤᱦᱟᱹ ᱟᱹᱛᱩ ᱨᱤᱱ ᱦᱚᱲ ᱤᱧ ᱡᱤᱣᱤᱫ ᱵᱚᱸᱜᱟ ᱧᱩᱛᱩᱢ ᱛᱮ ᱱᱚᱜᱼᱚᱭ ᱥᱚᱢᱢᱟᱱ ᱠᱚ ᱮᱢᱟᱫᱤᱧᱟ, ᱢᱤᱫᱴᱮᱱ ᱥᱟᱨᱴᱤᱯᱷᱤᱠᱮᱴ ᱦᱚᱸ᱾ ᱤᱧ ᱛᱷᱚᱲᱟ ᱱᱚᱣᱟ ᱪᱮᱛᱟᱱ ᱨᱮ ᱢᱤᱫ ᱵᱟᱨ ᱠᱟᱛᱷᱟᱧ ᱞᱟᱹᱭ ᱟᱯᱮᱭᱟ᱾ ᱵᱚᱸᱜᱟ ᱫᱚ ᱚᱠᱚᱭ ᱠᱟᱱᱟᱭ? ᱵᱚᱸᱜᱟ ᱫᱚ ᱩᱱᱤ ᱡᱟᱦᱟᱸᱭ ᱟᱢᱮ ᱵᱟᱧᱪᱟᱣ ᱢᱮᱭᱟ᱾ ᱟᱹᱰᱤ ᱫᱷᱟᱣ ᱰᱟᱠᱛᱚᱨ ᱠᱚᱦᱚᱸ ᱠᱚ ᱢᱮᱛᱟ ᱠᱚᱣᱟ, "ᱱᱩᱭ ᱫᱚᱭ ᱵᱚᱸᱜᱟ ᱠᱟᱱ ᱜᱮᱭᱟ, ᱤᱧᱮ ᱵᱟᱧᱪᱟᱣ ᱠᱮᱫᱟ᱾" ᱛᱚ ᱱᱤᱛ ᱥᱟᱞᱠᱷᱟᱱ ᱢᱩᱨᱢᱩ ᱟᱯᱮ ᱛᱟᱞᱟᱨᱮ ᱱᱚᱜᱼᱚᱭ ᱱᱤᱛ 50 ᱥᱟᱞ ᱜᱟᱱ ᱦᱩᱭᱩᱜ ᱠᱟᱱᱟ, ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱨᱮᱭᱟᱜ ᱤᱧ ᱨᱚᱲᱮᱫ, ᱥᱟᱨᱱᱟ ᱫᱷᱚᱨᱚᱢ ᱵᱟᱧᱪᱟᱣ ᱨᱮᱭᱟᱜ ᱦᱚᱸᱧ ᱨᱚᱲᱮᱫ, ᱡᱷᱟᱲᱠᱷᱚᱸᱰ ᱫᱤᱥᱚᱢ ᱵᱟᱧᱪᱟᱣ ᱨᱮᱭᱟᱜ ᱦᱚᱸᱧ ᱨᱚᱲᱮᱫ, ᱵᱷᱟᱨᱚᱛ ᱨᱮᱱ ᱥᱟᱱᱟᱢ ᱟᱹᱫᱤᱵᱟᱹᱥᱤ ᱠᱚ ᱡᱩᱢᱤᱫ ᱠᱟᱛᱮ ᱡᱤᱛᱠᱟᱹᱨ ᱨᱮᱭᱟᱜ ᱠᱟᱛᱷᱟᱧ ᱨᱚᱲᱮᱫᱟ᱾ ᱛᱚ ᱱᱚᱣᱟ ᱞᱟᱹᱜᱤᱫ ᱛᱮᱜᱮ ᱱᱚᱣᱟ ᱥᱟᱞᱰᱤᱦᱟᱹ ᱟᱹᱛᱩ ᱨᱮᱱ ᱦᱚᱲ ᱡᱟᱦᱮᱨ ᱨᱮ ᱤᱧᱟᱹᱜ ᱯᱷᱳᱴᱳ ᱠᱚ ᱞᱟᱜᱟᱣ ᱠᱮᱫᱟ᱾ ᱚᱸᱰᱮ ᱤᱧ ᱠᱚ ᱦᱚᱦᱚᱣᱟᱫᱤᱧᱟ, ᱥᱟᱨᱦᱟᱣ ᱠᱤᱫᱤᱧᱟ ᱠᱚ᱾ ᱟᱫᱚ ᱚᱸᱰᱮ ᱥᱚᱢᱵᱟᱫᱤᱠ ᱠᱚᱠᱚ ᱦᱮᱡ ᱮᱱᱟ, ᱠᱚ ᱠᱩᱞᱤ ᱠᱮᱫ ᱠᱚᱣᱟ, "ᱪᱮᱫᱟᱜ ᱥᱟᱞᱠᱷᱟᱱ ᱢᱩᱨᱢᱩ ᱡᱤᱣᱤᱫ ᱵᱚᱸᱜᱟ ᱯᱮ ᱵᱮᱱᱟᱣᱮ ᱠᱟᱱᱟ?" ᱟᱫᱚ ᱱᱩᱠᱩ ᱠᱚ ᱞᱟᱹᱭ ᱠᱮᱫᱟ, "ᱡᱟᱦᱮᱨ ᱜᱟᱲ ᱨᱮ ᱟᱞᱮ ᱡᱩᱜᱽ ᱡᱩᱜᱽ ᱠᱷᱚᱱ ᱞᱮ ᱵᱚᱸᱜᱟᱭᱮᱫᱟ, ᱦᱟᱺᱰᱤ ᱦᱚᱸᱞᱮ ᱪᱚᱰᱚᱨᱮᱫᱼᱟ, ᱥᱤᱢ ᱪᱮ ᱟᱨᱦᱚᱸ ᱮᱴᱟᱜ ᱵᱚᱸᱜᱟ ᱦᱚᱸᱞᱮ ᱵᱚᱸᱜᱟ ᱟᱠᱚ ᱠᱟᱱᱟ᱾ ᱚᱠᱚᱭ ᱵᱚᱸᱜᱟ ᱦᱚᱸ ᱟᱞᱮ ᱫᱚ ᱟᱹᱫᱤᱵᱟᱹᱥᱤ ᱡᱩᱢᱤᱫᱚᱜ ᱯᱮ ᱵᱟᱠᱚ ᱢᱮᱛᱟᱫ ᱞᱮᱭᱟ, ᱟᱹᱫᱤᱵᱟᱹᱥᱤ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱯᱮ ᱵᱟᱠᱚ ᱢᱮᱛᱟᱫ ᱞᱮᱭᱟ᱾" ᱟᱫᱚ ᱥᱟᱞᱠᱷᱟᱱ ᱢᱩᱨᱢᱩ ᱱᱚᱣᱟ ᱠᱟᱛᱷᱟ ᱜᱮ ᱥᱤᱧ ᱧᱤᱫᱟᱹᱭ ᱨᱚᱲᱮᱫᱼᱟ ᱫᱟᱬᱟ ᱫᱟᱬᱟ ᱠᱟᱛᱮ, ᱫᱮᱞᱟ ᱵᱚᱱ ᱡᱩᱢᱤᱫᱚᱜᱼᱟ, ᱫᱮᱞᱟ ᱵᱚᱱ ᱦᱟᱥᱟ ᱵᱷᱟᱥᱟ ᱡᱟᱹᱛᱤ ᱫᱷᱚᱨᱚᱢ ᱵᱚ ᱵᱟᱧᱪᱟᱣᱟ, ᱟᱫᱚ ᱡᱟᱦᱟᱸᱭ ᱵᱚᱸᱜᱟ ᱠᱚᱞᱮ ᱢᱟᱱᱟᱣ ᱵᱟᱛᱟᱣ ᱟᱹᱜᱩ ᱟᱠᱟᱫ ᱠᱚᱣᱟ, ᱩᱱᱠᱩ ᱢᱟ ᱱᱤᱛ ᱦᱟᱹᱵᱤᱡ ᱱᱚᱣᱟ ᱢᱟ ᱵᱟᱠᱚ ᱨᱚᱲ ᱠᱮᱫᱟ᱾ ᱥᱟᱞᱠᱷᱟᱱ ᱢᱩᱨᱢᱩ ᱜᱮ ᱨᱚᱲ ᱠᱟᱱ᱾ ᱟᱫᱚ ᱱᱩᱭᱟᱜ ᱯᱷᱳᱴᱳ ᱞᱮ ᱧᱮᱞ ᱞᱮᱠᱷᱟᱱ ᱜᱮ ᱡᱩᱢᱤᱫᱚᱜ ᱯᱮ, ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱟᱵᱚ, ᱱᱚᱣᱟ ᱞᱮ ᱧᱮᱞ ᱧᱟᱢᱟ᱾ ᱯᱷᱳᱴᱳ ᱞᱮ ᱧᱮᱞ ᱧᱟᱢ ᱞᱮᱠᱷᱟᱱ ᱜᱮ ᱟᱞᱮ ᱵᱟᱧᱪᱟᱜ ᱨᱮᱭᱟᱜ ᱠᱟᱛᱷᱟ, ᱡᱩᱢᱤᱫᱚᱜ ᱨᱮᱭᱟᱜ ᱠᱟᱛᱷᱟ ᱟᱞᱮᱭᱟᱜ ᱵᱚᱦᱚᱜ ᱨᱮ ᱦᱤᱡᱩᱜᱼᱟ᱾ ᱟᱨ ᱱᱩᱠᱩ ᱢᱟᱨᱮ ᱵᱚᱸᱜᱟ ᱠᱚ, ᱱᱩᱠᱩ ᱢᱟ ᱦᱟᱺᱰᱤ ᱜᱮᱠᱚ ᱧᱩᱭ ᱫᱚ᱾ ᱟᱨ ᱯᱟᱪᱷᱮ ᱦᱟᱺᱰᱤ ᱧᱩ ᱧᱩ ᱛᱮ ᱵᱚᱸᱜᱟ ᱦᱚᱸᱠᱚ ᱵᱩᱞ ᱟᱠᱟᱱ, ᱵᱚᱸᱜᱟ ᱠᱚᱦᱚᱸ ᱠᱚ ᱵᱩᱞᱩᱜ ᱠᱟᱱ, ᱟᱨ ᱟᱵᱚ ᱦᱚᱸᱵᱚ ᱵᱩᱞ ᱟᱠᱟᱱ᱾ ᱞᱮᱠᱤᱱ ᱥᱟᱞᱠᱷᱟᱱ ᱢᱩᱨᱢᱩ ᱫᱚᱭ ᱢᱮᱱᱮᱫᱼᱟ, ᱵᱩᱞᱩᱜ ᱛᱮᱫᱚ ᱵᱟᱭ ᱵᱟᱧᱪᱟᱣᱟ᱾ ᱚᱱᱟᱛᱮ ᱤᱧ ᱫᱤᱥᱚᱢ ᱡᱟᱹᱛᱤᱧ ᱵᱟᱠᱷᱮᱲ ᱟᱠᱟᱫᱼᱟ, ᱦᱟᱺᱰᱤ ᱯᱟᱹᱨᱣᱟᱹ ᱪᱚᱰᱚᱨ ᱵᱚ ᱵᱚᱱᱫᱚᱭᱟ, ᱵᱮᱨᱮᱞ ᱫᱟᱜ ᱛᱮ ᱵᱚᱸᱜᱟ ᱵᱩᱨᱩ ᱵᱚ ᱥᱟᱱᱛᱤ ᱠᱚᱣᱟ᱾ ᱵᱮᱨᱮᱞ ᱫᱟᱜ ᱛᱮ ᱵᱚᱸᱜᱟ ᱵᱩᱨᱩ ᱦᱚᱸ ᱵᱟᱭ ᱵᱩᱞᱩᱜᱼᱟ, ᱟᱢ ᱦᱚᱸ ᱵᱟᱢ ᱵᱩᱞᱩᱜᱼᱟ, ᱤᱧ ᱦᱚᱸ ᱵᱟᱹᱧ ᱵᱩᱞᱩᱜᱼᱟ᱾ ᱦᱩᱰᱤᱧ ᱜᱤᱫᱽᱨᱟᱹ ᱠᱚ ᱵᱩᱞᱩᱜ ᱠᱚ ᱵᱟᱹᱜᱤᱭᱟ, ᱵᱩᱞᱩᱜ ᱪᱮᱫᱚᱜ ᱠᱚ ᱵᱟᱹᱜᱤᱭᱟ᱾ ᱚᱱᱠᱟ ᱜᱮ ᱤᱧᱤᱧ ᱢᱮᱱ ᱠᱮᱜᱼᱟ ᱡᱮ ᱟᱹᱛᱩ ᱟᱹᱛᱩ ᱨᱮ ᱰᱟᱸᱰᱚᱢ ᱵᱟᱨᱚᱱ ᱰᱟᱹᱱ ᱯᱟᱱᱛᱮ ᱵᱚ ᱪᱟᱵᱟᱭᱟ, ᱪᱟᱵᱟᱜ ᱠᱟᱱᱟ ᱵᱚ᱾ ᱛᱚ ᱱᱚᱜᱼᱚᱭ ᱡᱮ ᱤᱧ ᱟᱯᱮ ᱠᱚ ᱱᱚᱣᱟ ᱠᱟᱛᱷᱟᱧ ᱵᱩᱡᱷᱟᱹᱣᱮᱫ ᱯᱮᱭᱟ ᱡᱮ ᱫᱮᱞᱟ ᱵᱚᱱ ᱟᱵᱚ ᱱᱚᱝᱠᱟ ᱵᱚ ᱠᱟᱹᱢᱤᱭᱟ᱾ ᱟᱨ ᱱᱩᱠᱩ ᱛᱮᱦᱮᱧ ᱟᱹᱛᱩ ᱨᱮ ᱤᱧ ᱡᱩᱢᱤᱫ ᱵᱚᱸᱜᱟ ᱠᱚ ᱛᱷᱟᱯᱚᱱ ᱠᱤᱫᱤᱧᱟ᱾ ᱛᱮᱦᱮᱧ ᱱᱚᱰᱮ ᱠᱳᱞᱠᱟᱛᱟ ᱵᱟᱡᱟᱨ ᱨᱮ ᱯᱟᱸᱪ ᱨᱟᱡᱽ ᱠᱷᱚᱱ ᱟᱯᱮ ᱯᱮ ᱦᱮᱡ ᱟᱠᱟᱱᱟ᱾ ᱢᱟᱱᱮ ᱢᱮᱱ ᱜᱟᱱᱚᱜᱼᱟ, ᱠᱳᱞᱠᱟᱛᱟ ᱵᱟᱡᱟᱨ ᱠᱷᱚᱱ ᱫᱩᱱᱤᱭᱟᱹ ᱨᱮ ᱤᱧ ᱡᱩᱢᱤᱫ ᱵᱚᱸᱜᱟ ᱢᱮᱱᱛᱮ ᱠᱚ ᱥᱚᱫᱚᱨ ᱠᱤᱫᱤᱧᱟ, ᱥᱚᱱᱢᱟᱱᱤᱛ ᱠᱤᱫᱤᱧᱟ᱾ ᱟᱫᱚ ᱤᱧ ᱫᱚ ᱱᱚᱝᱠᱟᱧ ᱢᱮᱱᱟ, ᱟᱯᱮ ᱦᱚᱸᱯᱮ ᱡᱩᱢᱤᱫ ᱵᱚᱸᱜᱟ ᱠᱟᱱᱟ᱾ ᱤᱧ ᱮᱠᱞᱟ ᱫᱚ ᱵᱟᱝᱟ, ᱟᱯᱮ ᱡᱮᱛᱮ ᱦᱚᱲ ᱜᱮᱯᱮ ᱡᱩᱢᱤᱫ ᱵᱚᱸᱜᱟ ᱠᱟᱱᱟ᱾ ᱡᱩᱫᱤ ᱟᱯᱮ ᱡᱩᱢᱤᱫᱚᱜ ᱨᱮᱭᱟᱜ ᱠᱟᱛᱷᱟ ᱯᱮ ᱠᱩᱥᱤᱭᱟᱜᱼᱟ, ᱡᱩᱫᱤ ᱟᱯᱮ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱠᱟᱹᱢᱤ ᱨᱮᱯᱮ ᱜᱚᱲᱚᱜᱼᱟ, ᱤᱱᱟᱹᱠᱷᱟᱱ ᱟᱯᱮ ᱦᱚᱸᱯᱮ ᱡᱩᱢᱤᱫ ᱵᱚᱸᱜᱟ ᱠᱟᱱᱟ᱾ ᱠᱟᱱᱟ ᱥᱮ ᱯᱮ ᱵᱟᱝᱟ? ᱢᱟᱥᱮ ᱞᱟᱹᱭ ᱯᱮ᱾ ᱟᱵᱚ ᱡᱟᱵ ᱛᱟᱠ ᱡᱤᱣᱤᱫ ᱦᱚᱨ ᱨᱮ ᱡᱤᱣᱤᱫᱚᱜ ᱞᱟᱹᱜᱤᱫ, ᱡᱤᱛᱠᱟᱹᱨᱚᱜ ᱞᱟᱹᱜᱤᱫ ᱵᱟᱵᱚ ᱠᱟᱹᱢᱤᱭᱟ ᱟᱨ ᱩᱱᱠᱩ ᱵᱚᱸᱜᱟ ᱵᱩᱨᱩ ᱪᱟᱠᱟ ᱨᱮᱜᱮ ᱵᱚ ᱛᱟᱦᱮᱱᱟ, ᱤᱱᱟᱹᱠᱷᱟᱱ ᱡᱟᱦᱟᱸ ᱛᱤᱱᱟᱹᱜ ᱨᱩᱢᱩᱜ ᱨᱮᱦᱚᱸ ᱵᱚ, ᱟᱨ ᱵᱟᱝᱠᱷᱟᱱ ᱡᱟ ᱠᱳᱞᱠᱟᱛᱟ ᱵᱟᱡᱟᱨ ᱨᱮ ᱵᱟᱨ ᱦᱚᱲ ᱵᱚ ᱨᱩᱢ ᱠᱤᱱᱟ, ᱥᱟᱨᱱᱟ ᱫᱷᱚᱨᱚᱢ ᱠᱳᱰ ᱧᱟᱢᱚᱜᱼᱟ ᱥᱮ ᱵᱟᱝ ᱧᱟᱢᱚᱜᱼᱟ? ᱢᱟᱥᱮ ᱞᱟᱹᱭ ᱯᱮ᱾ ᱟᱨ ᱵᱟᱝᱠᱷᱟᱱ ᱵᱚᱫᱟ ᱪᱮ ᱠᱷᱟᱹᱥᱤ ᱠᱚ ᱢᱟᱱᱥᱤᱠ ᱠᱚᱣᱟ, ᱧᱟᱢᱚᱜᱼᱟ᱾ ᱟᱫᱚ ᱟᱹᱰᱤ ᱡᱟᱭᱜᱟ ᱨᱮ ᱤᱧ ᱢᱮᱱᱛᱮ ᱵᱟᱠᱷᱟᱱ ᱦᱟᱹᱛᱤ ᱛᱟᱱᱟᱜ ᱠᱚ ᱢᱟᱱᱥᱤᱠ ᱜᱮᱭᱟ, ᱜᱟᱱᱚᱜᱼᱟ? ᱵᱟᱭ ᱜᱟᱱᱚᱜᱼᱟ᱾ ᱛᱚ ᱟᱵᱚ ᱜᱮ ᱡᱩᱢᱤᱫ ᱵᱚᱸᱜᱟ ᱵᱮᱱᱟᱣ ᱦᱩᱭᱩᱜᱼᱟ᱾ ᱤᱧ ᱫᱚ ᱟᱯᱮᱭᱤᱡ ᱟᱹᱭᱩᱨᱤᱭᱟᱹ ᱠᱟᱹᱱᱟᱹᱧ, ᱥᱤᱧ ᱧᱤᱫᱟᱹᱧ ᱠᱟᱹᱢᱤ ᱠᱟᱱᱟ᱾ ᱟᱹᱰᱤ ᱜᱟᱱ ᱦᱚᱲ ᱱᱚᱣᱟ ᱞᱟᱹᱜᱤᱫ ᱛᱮᱦᱚᱸ ᱞᱟᱡ ᱦᱟᱹᱥᱩ ᱠᱟᱱᱟ᱾ ᱥᱟᱞᱠᱷᱟᱱ ᱢᱩᱨᱢᱩ ᱪᱮᱫᱟᱜ ᱡᱩᱢᱤᱫ ᱵᱚᱸᱜᱟ ᱠᱚ ᱵᱮᱱᱟᱣᱮ ᱠᱟᱱᱟ? ᱟᱫᱚ ᱤᱧᱟᱹᱜ ᱢᱮᱱ, ᱟᱯᱮ ᱦᱚᱸ ᱡᱩᱢᱤᱫ ᱵᱚᱸᱜᱟ ᱯᱮ ᱵᱮᱱᱟᱣ ᱫᱟᱲᱮᱭᱟᱜᱼᱟ᱾ ᱡᱩᱫᱤ ᱡᱩᱢᱤᱫᱚᱜ ᱨᱮᱭᱟᱜ ᱯᱮ ᱠᱟᱹᱢᱤᱭᱟ, ᱟᱨ ᱯᱮ ᱠᱟᱛᱷᱟᱭᱟ, ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱨᱮᱯᱮ ᱜᱚᱲᱚᱜᱼᱟ, ᱤᱱᱟᱹᱠᱷᱟᱱ ᱡᱮᱛᱮ ᱜᱮᱯᱮ ᱡᱩᱢᱤᱫ ᱵᱚᱸᱜᱟ᱾ ᱦᱮᱸ ᱪᱮ ᱵᱟᱝᱟ? ᱢᱟᱥᱮ ᱞᱟᱹᱭ ᱯᱮ᱾ ᱫᱮᱞᱟ ᱵᱚᱱ, ᱱᱩᱠᱩ ᱵᱩᱞ ᱢᱟᱛᱟᱞ ᱠᱚ ᱵᱩᱡᱷᱟᱹᱜᱼᱟ ᱪᱮ ᱵᱟᱠᱚ ᱵᱩᱡᱷᱟᱹᱜᱼᱟ, ᱟᱯᱮ ᱯᱮ ᱵᱩᱡᱷᱟᱹᱣ ᱠᱟᱱᱟ᱾ ᱤᱧ ᱥᱮᱫ ᱠᱷᱚᱱ ᱟᱹᱰᱤ ᱜᱩᱱ ᱢᱟᱱᱟᱣ ᱥᱟᱨᱦᱟᱣ᱾ ᱱᱤᱛᱚᱜ ᱫᱷᱚᱨᱚᱢ ᱠᱟᱛᱷᱟ ᱛᱷᱚᱲᱟᱧ ᱞᱟᱹᱭᱟ᱾ ᱱᱚᱣᱟ ᱵᱟᱝᱜᱟᱞ ᱨᱮᱭᱟᱜ, ᱱᱚᱣᱟ ᱠᱳᱞᱠᱟᱛᱟ ᱨᱮᱭᱟᱜ ᱮᱡᱮᱱᱰᱟ ᱠᱟᱱᱟ᱾ ᱟᱹᱰᱤ ᱜᱟᱱ ᱦᱚᱲᱟᱜ ᱨᱚᱲ, ᱟᱫᱷᱟᱱ ᱫᱚ ᱥᱟᱹᱨᱤ ᱫᱷᱚᱨᱚᱢ ᱯᱮ ᱢᱮᱱᱮᱜᱼᱟ, ᱟᱫᱷᱟᱱ ᱫᱚ ᱥᱟᱨᱱᱟ ᱫᱷᱚᱨᱚᱢ, ᱟᱫᱷᱟᱱ ᱟᱹᱫᱤᱵᱟᱹᱥᱤ ᱫᱷᱚᱨᱚᱢ, ᱟᱫᱷᱟᱱ ᱠᱤᱫᱤᱢ ᱫᱷᱚᱨᱚᱢ, ᱟᱫᱷᱟᱱ ᱜᱚᱢᱦᱤ ᱫᱷᱚᱨᱚᱢ᱾ ᱟᱫᱚ ᱚᱠᱟᱛᱮ ᱚᱠᱟ ᱞᱮ ᱥᱟᱵᱟ ᱪᱮ ᱞᱮ ᱯᱟᱸᱡᱟᱭᱟ ᱪᱮ ᱞᱮ ᱜᱚᱲᱚᱣᱟ? ᱟᱫᱚ ᱤᱧᱟᱹᱜ ᱢᱮᱱ ᱫᱚ ᱱᱚᱣᱟ ᱠᱟᱱᱟ, ᱟᱵᱚ ᱫᱚ ᱦᱤᱱᱫᱩ, ᱢᱩᱥᱚᱞᱢᱟᱱ, ᱤᱥᱟᱹᱭ ᱠᱚ ᱵᱟᱝ ᱠᱟᱱᱟ᱾ ᱟᱵᱚ ᱫᱚ ᱡᱟᱦᱮᱨ ᱛᱷᱟᱱ, ᱢᱟᱹᱡᱷᱤ ᱛᱷᱟᱱ ᱨᱮ ᱵᱚᱸᱜᱟᱜ ᱦᱚᱲ ᱠᱟᱱᱟ ᱵᱚ᱾ ᱚᱱᱟ ᱡᱟᱦᱮᱨ ᱛᱷᱟᱱ ᱨᱮ ᱟᱹᱰᱤ ᱜᱟᱱ ᱦᱚᱲ ᱠᱚ ᱥᱟᱨᱱᱟ ᱠᱚ ᱢᱮᱛᱟᱜ ᱠᱟᱱᱟ᱾ ᱟᱨ ᱚᱱᱟ ᱛᱮᱜᱮ ᱱᱚᱣᱟ ᱫᱚ ᱥᱟᱨᱱᱟ ᱫᱷᱚᱨᱚᱢ ᱦᱚᱸ ᱧᱩᱛᱩᱢ ᱮᱱᱟ᱾ ᱟᱫᱚ ᱧᱩᱛᱩᱢ ᱫᱚ ᱡᱟᱦᱟᱸ ᱜᱮ ᱦᱩᱭᱩᱜ, ᱡᱩᱫᱤ ᱟᱵᱚᱣᱟᱜ ᱩᱫᱽᱫᱮᱥᱥᱚ ᱯᱟᱞᱚᱱ ᱦᱩᱭᱩᱜ ᱠᱟᱱᱟ, ᱩᱫᱽᱫᱮᱥᱥᱚ ᱯᱩᱨᱛᱤ ᱦᱩᱭᱩᱜ ᱠᱟᱱᱟ, ᱤᱱᱟᱹᱠᱷᱟᱱ ᱧᱩᱛᱩᱢ ᱨᱮᱭᱟᱜ ᱵᱤᱵᱟᱫ ᱪᱮ ᱱᱮᱭᱟᱣ ᱫᱚ ᱪᱮᱫᱟᱜ? ᱟᱫᱚ ᱱᱚᱣᱟ ᱠᱟᱛᱷᱟ ᱟᱵᱚ ᱵᱩᱡᱷᱟᱹᱣ ᱫᱚᱨᱠᱟᱨ᱾ ᱟᱪᱪᱷᱟ, ᱤᱧ ᱛᱷᱚᱲᱟ ᱫᱩᱲᱩᱵ ᱠᱟᱛᱮ ᱨᱚᱲ ᱥᱟᱱᱟᱧ ᱠᱟᱱᱟ᱾ ᱧᱩᱛᱩᱢ ᱞᱟᱹᱜᱤᱫ ᱠᱚ ᱱᱮᱭᱟᱜ ᱠᱟᱱᱟ, ᱡᱩᱢᱤᱫᱚᱜ ᱞᱟᱹᱜᱤᱫ ᱫᱚ ᱵᱟᱝ ᱜᱮ᱾ ᱢᱟ ᱟᱨ ᱠᱟᱹᱡ ᱜᱷᱟᱹᱲᱤᱡ ᱫᱩᱲᱩᱵ ᱛᱷᱤᱨᱚᱜ ᱯᱮ ᱛᱟᱵᱚ, ᱤᱧᱟᱹᱜ ᱠᱟᱛᱷᱟ ᱱᱟᱜ ᱤᱧ ᱯᱩᱨᱟᱹᱣᱟ᱾ ᱮᱴᱟᱜ ᱫᱷᱚᱨᱚᱢ ᱠᱚᱫᱚ ᱱᱚᱣᱟ ᱠᱟᱛᱷᱟ ᱠᱚ ᱵᱮᱥ ᱥᱟᱺᱦᱤᱡ ᱟᱯᱮ ᱵᱩᱡᱷᱟᱹᱣ ᱫᱚᱨᱠᱟᱨ᱾ ᱮᱴᱟᱜ ᱫᱷᱚᱨᱚᱢ ᱫᱚ ᱡᱩᱢᱤᱫᱚᱜ ᱞᱟᱹᱜᱤᱫ ᱠᱚ ᱵᱮᱱᱟᱣ ᱟᱠᱟᱫᱼᱟ, ᱨᱩᱢᱩᱜ ᱢᱩᱞᱩᱜ ᱞᱟᱹᱜᱤᱫ ᱫᱚ ᱵᱟᱝ ᱜᱮ᱾ ᱮᱴᱟᱜ ᱫᱷᱚᱨᱚᱢ ᱫᱚ ᱱᱤᱛ ᱫᱚ ᱥᱤᱠᱠᱷᱟ ᱨᱮᱭᱟᱜ ᱦᱚᱸᱠᱚ ᱠᱟᱹᱢᱤ ᱠᱟᱱᱟ, ᱥᱠᱩᱞ ᱠᱚᱞᱮᱡᱽ ᱠᱚ ᱠᱷᱩᱞᱟᱹᱣᱮᱫᱼᱟ᱾ ᱮᱴᱟᱜ ᱫᱷᱚᱨᱚᱢ ᱫᱚ ᱱᱤᱛ ᱥᱮᱵᱟ ᱪᱮ ᱦᱟᱥᱯᱟᱛᱟᱞ ᱦᱚᱸᱠᱚ ᱠᱷᱩᱞᱟᱹᱣᱮᱫᱼᱟ᱾ ᱮᱴᱟᱜ ᱫᱷᱚᱨᱚᱢ ᱫᱚ ᱱᱤᱛ ᱫᱷᱚᱨᱢᱚᱥᱟᱞᱟ ᱠᱚ ᱠᱷᱩᱞᱟᱹᱣᱮᱫᱼᱟ, ᱴᱨᱟᱥᱴ ᱠᱚ ᱵᱮᱱᱟᱣᱮᱫᱼᱟ᱾ ᱮᱴᱟᱜ ᱫᱷᱚᱨᱚᱢ ᱫᱚ ᱱᱤᱛ ᱵᱚᱦᱚᱜ ᱨᱮ ᱟᱠᱚ ᱜᱟᱞᱢᱟᱨᱟᱣ ᱠᱟᱱᱟ᱾ हिंदू धर्म वाला तो बीजेपी कमल छाप में वोट देना है, मुसलमान धर्म तो बीजेपी को जो हराएगा उसको वोट देंगे, ईसाई धर्म तो हाथ छाप में देना है। माने बाकी सब धर्म शिक्षा का भी काम कर रहा है, सेवा का भी काम कर रहा है, स्वास्थ्य का भी काम कर रहा है, राजनीति का भी काम कर रहा है। हमारा धर्म खाली खाने पीने और छुपने का काम करता है। तो हमको धर्म का कार्य विस्तार भी करना होगा। ᱟᱵᱚ ᱦᱚᱸ ᱫᱷᱚᱨᱚᱢ ᱨᱮᱭᱟᱜ ᱠᱟᱹᱢᱤ ᱨᱮᱭᱟᱜ ᱮᱠᱥᱴᱮᱱᱥᱚᱱ ᱟᱹᱜᱩ ᱦᱩᱭᱩᱜᱼᱟ᱾ और बाकी धर्म एकता बनाने के लिए है और हमारा धर्म माताल होने के लिए और छुपने के लिए है। तो हमारा धर्म स्थल में सरना में हम लोग कैसे एकजुट होंगे, कैसे धर्म का मान्यता मिले, भाषा का मान्यता मिले, रोजगार का मान्यता मिले, इज्जत बचे, इसका चर्चा नहीं होता है। लेकिन बाकी धर्म वो संगठन है एकजुटता के लिए, वो संगठन है राजनीति के लिए। लेकिन हम लोग अभी तक अपने धर्म का जो विचार विस्तार, कार्य विस्तार नहीं किए हैं। ᱛᱚ ᱤᱧ ᱟᱯᱮ ᱱᱚᱣᱟᱧ ᱵᱩᱡᱷᱟᱹᱣᱮᱫ ᱯᱮᱭᱟ, ᱥᱟᱹᱨᱤ ᱫᱷᱚᱨᱚᱢ, ᱥᱟᱨᱱᱟ ᱫᱷᱚᱨᱚᱢ, ᱟᱹᱫᱤᱵᱟᱹᱥᱤ ᱫᱷᱚᱨᱚᱢ, ᱱᱚᱣᱟ ᱠᱚᱫᱚ ᱤᱧ ᱫᱚ ᱵᱟᱹᱧ ᱵᱟᱛᱟᱣᱟ᱾ ᱵᱷᱟᱨᱚᱛ ᱥᱚᱨᱠᱟᱨ ᱡᱟᱦᱟᱸ ᱫᱷᱚᱨᱚᱢ ᱧᱩᱛᱩᱢ ᱛᱮᱜᱮ ᱟᱵᱚ ᱞᱟᱭᱥᱮᱱᱥ ᱮ ᱮᱢᱟᱵᱚᱱ ᱢᱟ, ᱤᱱᱟᱹ ᱠᱷᱟᱱ ᱵᱚ ᱵᱟᱧᱪᱟᱜᱼᱟ᱾ ᱟᱨ ᱥᱟᱹᱨᱤ ᱫᱷᱚᱨᱚᱢ ᱦᱚᱸᱭ ᱮᱢᱚᱜᱼᱟ ᱵᱷᱟᱨᱚᱛ ᱥᱚᱨᱠᱟᱨ, ᱤᱧ ᱫᱚᱧ ᱨᱮᱰᱤ ᱜᱮᱧ ᱦᱟᱛᱟᱣᱟ᱾ ᱞᱮᱠᱤᱱ ᱡᱟᱦᱟᱸᱭ ᱠᱚ ᱱᱤᱛ ᱫᱷᱚᱨᱚᱢ ᱧᱩᱛᱩᱢ ᱛᱮ ᱦᱚᱲ ᱠᱚ ᱵᱤᱵᱷᱨᱟᱱᱛᱤᱭᱮᱫ ᱠᱚᱣᱟ, धर्म के नाम से जो लोगों के बीच में एक जो विभ्रांति पैदा कर रहे हैं, ये हमारे दुश्मन हैं। अरे, कोई भी नाम हो, हम एक चीज मांग रहे हैं, पानी को आप जल बोलो, नील बोलो, दाग बोलो, वाटर बोलो, पानी ना मिलेगा। आदिवासी जो हिंदू, मुसलमान, ईसाई नहीं है, वो एक नया नाम से अपना प्रकृति पूजक लोगों का धर्म का लाइसेंस मांग रहा है। तो 1, 2, 3, 4 तुम दो ना रे बाबा, लेकिन हम आपस में लड़ रहे हैं कि ये नाम मांग रहा है, ये नाम मांग रहा है। लेकिन हम 2011 का सेंसस को आंदोलन का आधार बनाएंगे। कि जहाँ 50 लाख से ज्यादा लोग सरना बोला और बाकी लोग 2 लाख, 3 लाख वाला है, तो हमको भारत सरकार को बोलने में सुविधा होगा, टेबल टॉक में सुविधा होगा, भाई एमएलए में 10 आदमी खड़ा है, तो जो सबसे ज्यादा वोट लेगा उसी को ना एमएलए बनाओगे। तो कौन हिंदू, दूसरा धर्म, कौन ईसाई धर्म, कौन क्या धर्म मांग रहा है, मांगते रहने दो, हम उसके खिलाफ नहीं है। लेकिन अभी सरना धर्म, यही भारत सरकार को मानना पड़ेगा, क्योंकि सबसे ज्यादा हम लोग इसी बात को लेकर अपना नाम दर्ज कराए हैं। और अभी आंदोलन भी, इधर सेंगेल अभियान, उधर राष्ट्रीय सरना अभियान, दोनों अभियान एक हो गया, माने सेंगेल माने आग अब जलेगा। भारत सरकार को विचार करना पड़ेगा और हमको लगता है इसी साल विचार हो जाएगा, क्योंकि हमारे साथ द्रौपदी मुर्मू माननीय महामहिम राष्ट्रपति है, उनको सब बातचीत मालूम है। कम से कम वहाँ गड़बड़ नहीं होने चाहिए। और हम इसका फोटो सब जगह लगाते हैं, इसलिए लगाते हैं, उसको दिकू लोग ना ले ले, इसको पकड़ के रखना है। उसको भी रिपोर्ट सीआईडी का जाना चाहिए कि आदिवासी लोग हमको नहीं छोड़ेगा। और अभी हम लोग को धर्म चाहिए, भाषा चाहिए, झारखंड चाहिए, असम का हिस्ट्री भी चाहिए, माझी परगना व्यवस्था, स्वशासन में भी सुधार चाहिए। और आदिवासी को मालिक बनना है, भिखारी नहीं बनना है। और द्रौपदी मुर्मू हमारा राष्ट्रपति है, तो बार बार इसका फोटो दिखाते रहना, तब दिकू लोग बोलेगा, ये लोग अभी गड़बड़ जरूर पैदा करेंगे। और उन लोग को तो मालूम नहीं है, हम लोग भीतर से क्या बात कर रहे हैं, ठीक है कि नहीं? और इसलिए नरेंद्र मोदी का जो भी स्कीम हो, हम लोग का भी स्कीम चलाना है, ठीक है? हम लोग का आदिवासी स्कीम, उसका नरेंद्र मोदी का स्कीम, उसको भी समझाएंगे। आपको वोट चाहिए आदिवासी का, दे दो सरना धर्म, ठीक रहेगा कि नहीं? हाँ। और वोट चाहिए तो झारखंड में आदिवासी मुद्दों को खड़ा करो। ये नकली बीजेपी को वहाँ खड़ा किए हो, एकदम मर रहा है बीजेपी झारखंड में, मर गया है। तो मोदी को हम लोग समझाएंगे, तुमको यदि झारखंड, बंगाल, उड़ीसा में वोट चाहिए आदिवासी का, जल्दी जल्दी सरना धर्म कोड का घोषणा मार दो। जल्दी करो और जल्दी झारखंड में फिर से आदिवासी राज कायम करो। ᱟᱵᱚᱣᱟᱜ ᱫᱤᱥᱚᱢ ᱨᱮ ᱟᱵᱚᱣᱟᱜ ᱨᱟᱡᱽ᱾ झारखंड में संताली भाषा आठवीं अनुसूची है, झारखंड राजभाषा इसको बना दो और पूरा, माने, कोई भाषा, मुंडा भाषा, हो भाषा, खड़िया को भी आगे बढ़ाओ, सब चीज होगा, हम बता रहे हैं। क्योंकि मोदी को भी शायद चिंता हो रहा होगा, अरे बंगाल में क्या होगा, झारखंड में क्या होगा, उड़ीसा में क्या होगा, वहाँ तो बीजेपी जीरो है। तो हम लोग बोलेंगे, हम लोग हीरो बना देंगे, हम लोग का काम कर दो। आप फायदा मांगते हो तो हमको भी फायदा दे दो, ठीक रहेगा कि नहीं? हाँ, आज हम लोग को भी राजनीति भी करना है, नहीं तो खाली इधर रैली, मीटिंग, जुलूस बहुत रहे लोगों किया, कुछ होता नहीं है। थोड़ा राजनीति भी करना पड़ेगा। और हम थोड़ा राजनीति का भी बात आपको बताएंगे समझने के लिए, क्योंकि बंगाल में कुछ लोग सालखन मुर्मू और आदिवासी सेंगेल अभियान के खिलाफ में कुछ कुछ गड़बड़ करते रहता है, लेकिन अभी सकेगा नहीं, क्योंकि सरना धर्म गुरु बंधन कीजिए। हमारा पुराना दोस्त डॉक्टर शर्मा होगा, ये लोग आपके को अभी जितना हम लोग का शत्रु है, सब और खुश हो जाएगा। और ही लोग का दुकान बंद हो जाएगा। ऐसा हम लोग को राजनीति भी करना पड़ेगा। तो ᱤᱧᱟᱹᱜ ᱱᱚᱣᱟ ᱜᱮ ᱩᱭᱦᱟᱹᱨ ᱡᱮ ᱫᱮᱞᱟ ᱵᱚᱱ ᱱᱤᱛᱚᱜ ᱥᱚᱢᱚᱭ ᱠᱚᱢ ᱜᱮᱭᱟ, ᱟᱵᱚ ᱠᱚ ᱥᱟᱱᱟᱢ ᱦᱚᱲ ᱱᱚᱣᱟ ᱠᱟᱹᱢᱤ ᱨᱮᱵᱚᱱ ᱞᱟᱜᱟᱜᱼᱟ, ᱞᱮᱠᱤᱱ ᱵᱤᱪᱟᱹᱨ ᱵᱚ ᱠᱮᱴᱮᱡᱟ ᱟᱨ ᱠᱟᱹᱢᱤ ᱦᱚᱨᱟ ᱵᱚ ᱠᱮᱴᱮᱡᱟ᱾ ᱢᱩᱪᱟᱹᱫ ᱨᱮ ᱤᱧᱟᱹᱜ ᱠᱟᱛᱷᱟ ᱱᱤᱛᱚᱜ ᱤᱧ ᱢᱩᱪᱟᱹᱫᱟ᱾ ᱟᱪᱪᱷᱟ, ᱟᱪᱪᱷᱟ, ᱟᱵᱚ ᱫᱚ ᱵᱟᱹᱧ ᱢᱩᱪᱟᱹᱫ ᱟᱠᱟᱫᱟ, ᱫᱩᱲᱩᱵ ᱯᱮ, ᱫᱩᱲᱩᱵ ᱯᱮ᱾ ᱵᱟᱹᱧ ᱢᱩᱪᱟᱹᱫ ᱟᱠᱟᱫᱟ᱾ ᱟᱨ 5 ᱢᱤᱱᱤᱴ, ᱱᱤᱛ ᱢᱩᱪᱟᱹᱫ ᱡᱚᱠᱷᱮᱡ ᱜᱮ ᱱᱟᱜ, ᱱᱤᱛ ᱟᱵᱚ ᱛᱟᱞᱟᱨᱮ ᱡᱟᱫᱚᱵᱯᱩᱨ University Santal Student Welfare and Cultural Association ᱨᱮᱱ ᱟᱹᱭᱩᱨᱤᱭᱟᱹ ᱠᱚ ᱦᱮᱡ ᱟᱠᱟᱱᱟ᱾ ᱟᱠᱚᱭᱤᱡ ᱯᱨᱮᱥᱤᱰᱮᱱᱴ ᱵᱤᱥᱣᱚᱡᱤᱛ ᱦᱟᱸᱥᱫᱟ ᱟᱜ ᱠᱟᱛᱷᱟ ᱵᱚ ᱟᱸᱡᱚᱢᱟ 5 ᱢᱤᱱᱤᱴ᱾ ᱟᱨ ᱤᱧᱟᱹᱜ ᱛᱷᱚᱲᱟ ᱥᱮ ᱠᱟᱛᱷᱟ, ᱟᱨ ᱤᱧᱟᱹᱜ ᱠᱟᱛᱷᱟᱧ ᱢᱩᱪᱟᱹᱫᱟ᱾ ᱟᱵᱚ ᱠᱚ ᱛᱟᱞᱟᱨᱮ ᱛᱤᱱᱟᱹᱜ ᱜᱟᱱ ᱟᱹᱫᱤᱵᱟᱹᱥᱤ ᱥᱮᱸᱜᱮᱞ ᱚᱵᱷᱤᱭᱟᱱ ᱥᱟᱞᱟᱜ ᱵᱟᱝ ᱥᱮᱞᱮᱫ ᱟᱠᱟᱱ ᱦᱚᱲ ᱠᱚᱦᱚᱸ ᱠᱚ ᱦᱮᱡ ᱟᱠᱟᱱᱟ᱾ ᱛᱚ ᱟᱹᱫᱤᱵᱟᱹᱥᱤ ᱥᱮᱸᱜᱮᱞ ᱚᱵᱷᱤᱭᱟᱱ ᱱᱤᱛ ᱪᱮᱫ ᱮ ᱠᱟᱹᱢᱤ ᱠᱟᱱᱟ? ᱛᱚ ᱟᱹᱫᱤᱵᱟᱹᱥᱤ ᱥᱮᱸᱜᱮᱞ ᱚᱵᱷᱤᱭᱟᱱ ᱛᱮ ᱯᱟᱸᱪ ᱢᱮᱜᱟ ᱯᱨᱚᱡᱮᱠᱴ, ᱡᱮᱭᱥᱮ ᱵᱷᱟᱨᱚᱛ ᱥᱚᱨᱠᱟᱨ ᱨᱤᱱ ᱟᱨ ᱨᱟᱡᱽᱡᱚ ᱥᱚᱨᱠᱟᱨ ᱨᱤᱱ ᱡᱮᱛᱮ ᱵᱞᱚᱠ ᱨᱮ BDO ᱠᱚ ᱛᱟᱦᱮᱱᱟ᱾ ᱛᱚ ᱟᱵᱚ ᱦᱚᱸ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ 250 ᱵᱞᱚᱠ ᱨᱮ ᱥᱮᱸᱜᱮᱞ BDO ᱵᱚᱱ ᱱᱤᱭᱩᱠᱛ ᱟᱠᱟᱫ ᱠᱚᱣᱟ᱾ ᱟᱹᱫᱤᱵᱟᱹᱥᱤ ᱥᱮᱫ ᱠᱷᱚᱱ ᱜᱮ ᱥᱮᱸᱜᱮᱞ BDO᱾ ᱟᱨ ᱥᱮᱸᱜᱮᱞ BDO ᱫᱚ ᱯᱟᱸᱪ ᱴᱤ ᱠᱟᱹᱢᱤ ᱠᱚ ᱠᱟᱹᱢᱤ ᱠᱟᱱᱟ᱾ पहला कमी सेंगेल संदेश पढ़ना है, वो टीम है, उसको रहने दो। एक नया फुटबॉल टीम हम लोग बना रहे हैं। ᱛᱚ ᱱᱚᱣᱟ ᱜᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱭᱟᱜ ᱥᱮᱸᱜᱮᱞ ᱯᱨᱚᱡᱮᱠᱴ, ᱢᱮᱜᱟ ᱯᱨᱚᱡᱮᱠᱴ᱾ ᱟᱨ ᱯᱨᱚᱛᱮᱠ ᱨᱚᱵᱤᱵᱟᱨ ᱪᱷᱩᱴᱤ ᱫᱤᱱ ᱠᱟᱱᱛᱮ ᱥᱟᱯᱛᱟᱦᱤᱠ ᱟᱹᱛᱩ ᱡᱩᱢᱤᱫ ᱫᱩᱲᱩᱵ, ᱢᱟᱱᱮ ᱨᱚᱵᱤᱵᱟᱨ 8 ᱵᱟᱡᱮ ᱠᱷᱚᱱ 9 ᱵᱟᱡᱮ ᱟᱹᱛᱩ ᱨᱮᱱ ᱠᱚᱲᱟ ᱠᱩᱲᱤ, ᱦᱟᱲᱟᱢ ᱵᱩᱲᱦᱤ, ᱜᱤᱫᱽᱨᱟᱹ ᱯᱤᱫᱽᱨᱟᱹ ᱡᱚᱛᱚ ᱦᱚᱲ ᱠᱚ ᱡᱟᱣᱨᱟᱜᱼᱟ᱾ ᱥᱮᱸᱜᱮᱞ ᱯᱨᱟᱨᱛᱷᱱᱟ ᱦᱩᱭᱩᱜᱼᱟ, ᱮᱠᱛᱟ ᱯᱨᱟᱨᱛᱷᱱᱟ᱾ ᱤᱱᱟᱹ ᱛᱟᱭᱚᱢ ᱥᱩᱠ ᱫᱩᱠ ᱨᱮᱭᱟᱜ ᱜᱟᱞᱢᱟᱨᱟᱣ, ᱟᱨ ᱴᱷᱤᱠ 9 ᱵᱟᱡᱮ ᱥᱮᱸᱜᱮᱞ ᱯᱨᱟᱨᱛᱷᱱᱟ ᱡᱩᱢᱤᱫ ᱟᱨ ᱵᱟᱠᱷᱮᱬ ᱦᱩᱭ ᱠᱟᱛᱮ ᱪᱟᱵᱟᱜᱼᱟ᱾ ᱛᱚ ᱱᱚᱣᱟ ᱠᱟᱹᱢᱤ ᱟᱹᱰᱤ ᱵᱮᱥ ᱛᱮ ᱦᱩᱭᱩᱜ ᱠᱟᱱᱟ, ᱟᱨᱦᱚᱸ ᱠᱚ ᱵᱤᱪᱟᱹᱨ ᱠᱟᱱᱟ᱾ ᱛᱚ ᱤᱧ ᱢᱩᱪᱟᱹᱫ ᱨᱮ ᱢᱤᱫᱴᱮᱱ ᱠᱟᱛᱷᱟᱧ ᱞᱟᱹᱭ ᱟᱯᱮᱭᱟ᱾ ᱢᱩᱪᱟᱹᱫ ᱨᱮᱭᱟᱜ ᱠᱟᱛᱷᱟ ᱫᱚ ᱱᱚᱣᱟ ᱜᱮ ᱡᱮ ᱵᱷᱟᱨᱚᱛ ᱫᱤᱥᱚᱢ ᱨᱮ ᱦᱤᱱᱫᱩ ᱠᱚ 200 ᱥᱟᱞ ᱢᱟᱲᱟᱝ ᱥᱟᱛᱤ ᱫᱚᱦᱚ ᱯᱨᱚᱛᱷᱟ, ᱠᱚᱲᱟᱭ ᱜᱚᱡ ᱞᱮᱱᱠᱷᱟᱱ ᱟᱡ ᱵᱟᱹᱦᱩ ᱥᱮᱸᱜᱮᱞ ᱨᱮᱠᱚ ᱰᱷᱟᱠᱟ ᱜᱚᱡᱮ ᱛᱟᱦᱮᱸᱫ᱾ ᱢᱤᱫ ᱦᱚᱲ ᱜᱮ ᱵᱤᱨᱳᱫᱷ ᱞᱟᱜᱼᱟᱭ, ᱨᱟᱡᱟ ᱨᱟᱢ ᱢᱳᱦᱚᱱ ᱨᱚᱭ᱾ ᱤᱝᱨᱮᱡᱽ ᱠᱚ ᱜᱚᱲᱚᱣᱟᱫ ᱛᱮᱭᱟ, ᱠᱟᱹᱱᱩᱱ ᱵᱮᱱᱟᱣ ᱮᱱᱟ 1829 ᱥᱟᱞ ᱨᱮ, ᱟᱨ ᱠᱩᱲᱤ ᱡᱤᱣᱤᱫ ᱛᱮ ᱰᱷᱟᱠᱟ ᱜᱚᱡ ᱠᱟᱛᱮ ᱥᱮᱸᱜᱮᱞ ᱨᱮ ᱵᱚᱱᱫᱚᱭᱮᱱᱟ᱾ ᱛᱮᱦᱮᱧ ᱟᱵᱚᱣᱟᱜ ᱥᱚᱢᱟᱡᱽ ᱨᱮ ᱡᱩᱫᱤ ᱟᱵᱚ ᱞᱟᱜᱮ ᱯᱚᱨᱤᱵᱚᱨᱛᱚᱱ ᱠᱚ ᱧᱟᱢ ᱠᱟᱱᱟ, ᱞᱟᱜᱮ ᱡᱩᱢᱤᱫᱚᱜ ᱠᱚ ᱧᱟᱢ ᱠᱟᱱᱟ, ᱤᱱᱟᱹᱠᱷᱟᱱ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ ᱟᱹᱜᱩ ᱛᱮ ᱦᱩᱭᱩᱜᱼᱟ᱾ ᱤᱧ ᱫᱚ ᱱᱚᱣᱟ ᱜᱤᱧ ᱢᱮᱱᱮᱫᱼᱟ, ᱟᱹᱛᱩ ᱨᱤᱱ ᱠᱚᱲᱟ ᱠᱩᱲᱤ ᱫᱩᱲᱩᱵ ᱠᱟᱛᱮ ᱟᱹᱛᱩ ᱨᱤᱱᱤᱡ ᱢᱟᱹᱡᱷᱤ ᱦᱟᱲᱟᱢ ᱵᱟᱪᱷᱟᱣ ᱮᱯᱮ᱾ ᱵᱩᱞ ᱢᱟᱛᱟᱞ ᱢᱩᱨᱩᱠ ᱦᱚᱲ ᱫᱚ ᱟᱵᱚ ᱵᱟᱠᱚ ᱵᱟᱧᱪᱟᱣ ᱫᱟᱲᱮᱭᱟᱵᱚ᱾ ᱟᱨ ᱟᱹᱛᱩ ᱟᱹᱛᱩ ᱨᱮ ᱰᱟᱸᱰᱚᱢ, ᱵᱟᱨᱚᱱ, ᱰᱟᱹᱱ ᱯᱟᱱᱛᱮ ᱠᱟᱹᱢᱤ ᱫᱚᱵᱚ ᱡᱟᱢᱟᱭᱟ᱾ ᱱᱚᱣᱟ ᱠᱚᱫᱚ ᱥᱚᱝᱵᱤᱫᱷᱟᱱ ᱠᱟᱹᱱᱩᱱ ᱢᱟᱱᱚᱵ ᱚᱫᱷᱤᱠᱟᱨ ᱵᱤᱨᱳᱫᱷ ᱠᱟᱹᱢᱤ ᱠᱟᱱᱟ᱾ ᱱᱚᱣᱟ ᱠᱚᱫᱚ ᱚᱯᱨᱟᱫᱷᱤᱠ ᱠᱟᱹᱢᱤ ᱠᱟᱱᱟ᱾ ᱟᱫᱚ ᱟᱵᱚ ᱛᱟᱞᱟᱨᱮ ᱢᱟᱹᱡᱷᱤ ᱯᱟᱨᱜᱟᱱᱟ ᱵᱮᱵᱚᱥᱛᱷᱟ ᱠᱟᱹᱢᱤᱭᱮᱫ ᱠᱚᱦᱚᱸ ᱟᱨ ᱱᱚᱜᱼᱚᱭ ᱟᱵᱚ ᱛᱟᱞᱟᱨᱮ ᱵᱟᱫᱚᱞ ᱪᱚᱱᱫᱨᱚ ᱠᱤᱥᱠᱩ ᱦᱚᱸ ᱦᱮᱡ ᱮᱱᱟ ᱡᱟᱫᱚᱵᱯᱩᱨ ᱤᱭᱩᱱᱤᱵᱷᱟᱨᱥᱤᱴᱤ ᱨᱮ, ᱟᱨ ᱛᱮᱦᱮᱧᱟᱜ ᱢᱤᱴᱤᱝ ᱞᱟᱹᱜᱤᱫ ᱦᱚᱸ ᱟᱡ ᱤᱧ ᱱᱮᱣᱛᱟ ᱞᱮᱫᱮᱭᱟ᱾ ᱟᱫᱚ ᱤᱧᱮ ᱢᱮᱛᱟᱫᱤᱧᱟ, "ᱜᱚᱢᱠᱮ, ᱛᱮᱦᱮᱧ ᱮᱴᱟᱜ ᱢᱤᱫᱴᱟᱝ ᱢᱤᱴᱤᱝ ᱢᱮᱱᱟᱜᱼᱟ, ᱵᱟᱠᱷᱟᱱ ᱤᱧ ᱦᱮᱡ ᱠᱚᱜ ᱜᱮᱭᱟ, ᱞᱮᱠᱤᱱ ᱱᱚᱣᱟ ᱢᱤᱴᱤᱝ ᱯᱚᱨᱮ ᱟᱹᱵᱤᱱ ᱥᱟᱞᱟᱜ ᱤᱧ ᱫᱩᱲᱩᱵᱼᱟ᱾" ᱛᱚ ᱢᱟ, ᱵᱟᱫᱚᱞ ᱪᱚᱱᱫᱨᱚ ᱠᱤᱥᱠᱩ ᱞᱟᱹᱜᱤᱫ ᱦᱚᱸ ᱛᱤ ᱛᱷᱟᱭᱚ ᱠᱟᱛᱮ ᱵᱚᱱ ᱥᱟᱨᱦᱟᱣᱮᱭᱟ᱾ ᱠᱚᱢ ᱥᱮ ᱠᱚᱢ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱨᱮᱱ ᱟᱹᱭᱩᱨᱤᱭᱟᱹ ᱦᱚᱸ ᱱᱤᱛ ᱱᱚᱣᱟ ᱠᱟᱛᱷᱟ ᱵᱤᱪᱟᱹᱨ ᱞᱟᱹᱜᱤᱫ ᱠᱚ ᱨᱮᱵᱮᱱ ᱠᱟᱱᱟ᱾ ᱟᱨ ᱵᱤᱪᱟᱹᱨ ᱠᱷᱚᱱ ᱜᱮ ᱯᱚᱨᱤᱵᱚᱨᱛᱚᱱ ᱦᱤᱡᱩᱜᱼᱟ᱾ ᱟᱨ ᱟᱵᱚ ᱱᱚᱣᱟ ᱯᱚᱨᱤᱵᱚᱨᱛᱚᱱ ᱵᱚ ᱟᱹᱜᱩᱭ ᱜᱮᱭᱟ᱾ ᱟᱫᱚ ᱢᱟᱥᱮ ᱢᱩᱪᱟᱹᱫ ᱤᱧ ᱠᱩᱞᱤ ᱯᱮᱭᱟ, ᱟᱯᱮ ᱤᱧ ᱯᱮ ᱜᱚᱲᱚᱣᱟᱹᱧ ᱠᱷᱟᱱ ᱢᱟᱥᱮ ᱛᱤ ᱛᱩᱞ ᱯᱮ᱾ ᱛᱚ ᱢᱟᱥᱮᱧ ᱱᱟᱨᱟ ᱧᱚᱜᱮᱭᱟ, ᱥᱟᱨᱱᱟ ᱫᱷᱚᱨᱚᱢ ᱠᱳᱰ ᱞᱮᱱᱟ ᱦᱳᱜᱟ᱾ ᱥᱟᱨᱱᱟ ᱫᱷᱚᱨᱚᱢ ᱠᱳᱰ ᱫᱮᱱᱟ ᱦᱳᱜᱟ᱾ ᱫᱮᱱᱟ ᱦᱳᱜᱟ, ᱫᱮᱱᱟ ᱦᱳᱜᱟ᱾ ᱥᱟᱨᱱᱟ ᱫᱷᱚᱨᱚᱢ ᱠᱳᱰ ᱫᱮᱱᱟ ᱦᱳᱜᱟ᱾ ᱫᱮᱱᱟ ᱦᱳᱜᱟ, ᱫᱮᱱᱟ ᱦᱳᱜᱟ᱾ ᱟᱹᱫᱤᱵᱟᱹᱥᱤ ᱮᱠᱛᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾